ᱟᱠᱟᱥᱵᱟᱱᱤ ᱠᱳᱞᱠᱟᱛᱟ᱾ ᱮᱦᱚᱵ ᱮᱱᱟ ᱥᱟᱱᱛᱟᱲᱤ ᱟᱠᱷᱲᱟ 456.6 ᱢᱤᱴᱟᱨ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱛᱮᱦᱮᱧ ᱫᱚ ᱥᱤᱸᱜᱮ ᱢᱟᱦᱟ, ᱫᱟᱸᱥᱟᱭ ᱵᱚᱸᱜᱟ ᱨᱮᱭᱟᱜ 29 ᱢᱟᱹᱦᱤᱛ᱾ ᱛᱮᱦᱮᱧᱟᱜ ᱟᱠᱷᱲᱟ ᱫᱚ ᱮᱛᱚᱦᱚᱵᱚᱜ ᱠᱟᱱᱟ ᱥᱚᱨᱚᱥᱚᱛᱤ ᱠᱤᱥᱠᱩ ᱟᱨ ᱥᱟᱶᱛᱮᱱ ᱠᱚᱣᱟᱜ ᱥᱚᱦᱨᱟᱭ ᱥᱮᱨᱮᱧ ᱛᱮ᱾ ᱥᱮᱨᱮᱧ ᱨᱮᱫᱚ ᱥᱚᱨᱚᱥᱚᱛᱤ ᱠᱤᱥᱠᱩ ᱟᱨ ᱨᱮᱱᱩ ᱦᱮᱢᱵᱽᱨᱚᱢ᱾ ᱥᱚᱨᱚᱥᱣᱚᱛᱤ ᱠᱤᱥᱠᱩ ᱟᱨ ᱥᱟᱶᱛᱮᱱ ᱠᱚᱣᱟᱜ ᱥᱚᱦᱨᱟᱭ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚ ᱠᱤᱱ ᱛᱟᱦᱮᱸ ᱠᱟᱱᱟ ᱥᱚᱨᱚᱥᱣᱚᱛᱤ ᱠᱤᱥᱠᱩ ᱟᱨ ᱨᱮᱱᱩ ᱦᱮᱢᱵᱽᱨᱚᱢ᱾ ᱟᱨ ᱢᱤᱫ ᱜᱷᱟᱹᱲᱤᱡ ᱛᱟᱭᱚᱢ ᱠᱷᱚᱵᱚᱨ, ᱚᱱᱟ ᱞᱟᱦᱟ ᱜᱟᱯᱟᱱᱟᱜ ᱟᱠᱷᱲᱟ ᱠᱟᱹᱢᱤ ᱦᱚᱨᱟᱧ ᱟᱸᱡᱚᱢ ᱟᱯᱮ ᱜᱮ᱾ ᱜᱟᱯᱟ ᱫᱚ ᱚᱛᱮ ᱢᱟᱦᱟ᱾ ᱥᱟᱱᱛᱟᱲᱤ ᱟᱠᱷᱲᱟ ᱨᱮ ᱟᱸᱡᱚᱢᱚᱜᱼᱟ ᱥᱮᱨᱮᱧ ᱤᱛᱤ ᱢᱩᱨᱢᱩ ᱟᱨ ᱥᱟᱶᱛᱮᱱ ᱠᱚᱣᱟᱜ, ᱢᱟᱞᱚᱛᱤ ᱢᱟᱱᱰᱤ ᱟᱨ ᱥᱟᱶᱛᱮᱱ ᱠᱚᱣᱟᱜ, ᱟᱨᱮ ᱥᱮᱨᱮᱧᱟ ᱠᱟᱹᱱᱩᱨᱟᱢ ᱥᱚᱨᱮᱱ᱾ ᱤᱱᱟᱹ ᱵᱮᱜᱚᱨ ᱟᱸᱡᱚᱢᱚᱜᱼᱟ ᱯᱨᱚᱠᱤᱛᱤ ᱨᱮᱭᱟᱜ ᱫᱷᱟᱱᱫᱟᱥᱮᱨ, ᱱᱚᱣᱟ ᱥᱟᱛᱟᱢ ᱵᱟᱵᱚᱛ ᱛᱷᱩᱛᱤ, ᱛᱷᱩᱛᱤᱭᱟᱭ ᱯᱨᱚᱯᱷᱮᱥᱟᱨ ᱥᱤᱵ ᱴᱷᱟᱠᱩᱨ ᱦᱮᱢᱵᱽᱨᱚᱢ᱾ ᱜᱟᱯᱟᱱᱟᱜ ᱟᱠᱷᱲᱟ ᱠᱟᱹᱢᱤ ᱦᱚᱨᱟ ᱯᱮ ᱟᱸᱡᱚᱢ ᱠᱮᱫ ᱛᱟᱵᱚᱱᱟ᱾ ᱱᱤᱛᱚᱜ ᱫᱚ ᱠᱷᱚᱵᱚᱨ᱾ ᱟᱠᱟᱥᱵᱟᱱᱤ ᱠᱳᱞᱠᱟᱛᱟ, ᱠᱷᱚᱵᱚᱨ ᱯᱟᱲᱦᱟᱣ ᱮᱫᱟᱹᱧ ᱥᱩᱠᱞᱟᱞ ᱦᱟᱸᱥᱫᱟ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱫᱚ ᱛᱮᱦᱮᱧ ᱵᱷᱤᱰᱤᱭᱳ ᱠᱚᱱᱯᱷᱟᱨᱮᱱᱥᱤᱝ ᱛᱟᱞᱟᱛᱮ 75 ᱜᱚᱴᱟᱝ ᱰᱤᱡᱤᱴᱟᱞ ᱵᱮᱝᱠᱤᱝ ᱤᱭᱩᱱᱤᱴ ᱠᱚᱫᱚ ᱫᱤᱥᱩᱣᱟᱹ ᱠᱚ ᱞᱟᱹᱜᱤᱫ ᱛᱮᱭ ᱥᱳᱯᱨᱳᱫ ᱠᱮᱫᱼᱟ᱾ ᱫᱤᱥᱚᱢ ᱨᱮᱭᱟᱜ ᱡᱷᱚᱛᱚᱢ ᱯᱚᱱᱚᱛ ᱟᱨ ᱠᱮᱱᱫᱨᱚ ᱦᱚᱛᱮᱛᱮ ᱥᱟᱥᱚᱱᱚᱜ ᱠᱟᱱ ᱮᱞᱟᱠᱟ ᱨᱮ ᱜᱤᱨᱟᱹᱵᱟᱥ ᱠᱟᱛᱮ ᱢᱮᱱᱟᱜ ᱠᱚ ᱥᱟᱱᱟᱢ ᱦᱚᱲ ᱠᱚ ᱴᱷᱮᱱ ᱰᱤᱡᱤᱴᱟᱞ ᱵᱮᱝᱠᱤᱝ ᱯᱚᱨᱤᱥᱮᱵᱟ ᱥᱮᱴᱮᱨ ᱠᱟᱜ ᱜᱮ ᱚᱱᱟ ᱤᱭᱩᱱᱤᱴ ᱠᱚ ᱨᱮᱭᱟᱜ ᱢᱩᱲ ᱡᱚᱥ ᱫᱚ᱾ ᱚᱱᱟ ᱤᱭᱩᱱᱤᱴ ᱠᱚ ᱛᱟᱞᱟᱛᱮ ᱥᱮᱵᱷᱤᱝᱥ ᱮᱠᱟᱣᱩᱱᱴ ᱡᱷᱤᱡ, ᱵᱮᱞᱮᱱᱥ ᱪᱮᱠ, ᱯᱟᱥᱵᱩᱠ ᱯᱨᱤᱱᱴ, ᱠᱟᱹᱣᱰᱤ ᱟᱱ ᱮᱯᱮᱢ, ᱢᱮᱭᱟᱫᱤ ᱟᱢᱟᱱᱚᱛ ᱞᱮᱠᱟᱛᱮ ᱠᱟᱹᱣᱰᱤ ᱫᱚᱦᱚ, ᱨᱤᱱ ᱦᱟᱛᱟᱣ, ᱠᱨᱮᱰᱤᱴ ᱟᱨ ᱰᱮᱵᱤᱴ ᱠᱟᱨᱰ ᱞᱟᱹᱜᱤᱫ ᱟᱨᱫᱟᱥ, ᱴᱮᱠᱥ ᱟᱨ ᱵᱤᱞ ᱡᱚᱢᱟ ᱜᱟᱱᱚᱜᱼᱟ᱾ ᱩᱰᱟᱹᱣ ᱥᱟᱹᱜᱩᱱ ᱵᱟᱵᱚᱫ ᱛᱮ ᱥᱟᱯᱲᱟᱣ ᱞᱮᱱ ᱟᱠᱷᱲᱟ ᱨᱮ ᱢᱟᱱᱚᱛᱟᱱ ᱢᱟᱨᱟᱝ ᱢᱚᱱᱛᱨᱤ ᱫᱚᱭ ᱞᱟᱹᱭ ᱟᱠᱟᱫᱟ ᱡᱮ ᱱᱮ ᱦᱚᱲ ᱠᱚᱣᱟᱜ ᱡᱤᱭᱚᱱ ᱠᱷᱟᱸᱰᱟᱣ ᱥᱚᱞᱦᱮ ᱞᱟᱹᱜᱤᱫ ᱛᱮ ᱚᱱᱟ ᱫᱚ ᱟᱹᱰᱤ ᱧᱩᱢ ᱞᱮᱠᱟᱱᱟᱜ ᱯᱟᱹᱣᱲᱤ ᱠᱟᱱᱟ᱾ ᱱᱟᱣᱟ ᱵᱷᱟᱨᱚᱛ ᱨᱮ ᱚᱱᱟ ᱵᱮᱝᱠᱤᱝ ᱯᱚᱨᱤᱥᱮᱵᱟ ᱫᱚ ᱡᱷᱚᱛᱚ ᱠᱚᱜᱮ ᱟᱹᱰᱤ ᱥᱚᱞᱦᱮ ᱛᱮᱠᱚ ᱧᱟᱢ ᱫᱟᱲᱮᱭᱟᱜᱼᱟ᱾ ᱮᱠᱟᱣᱩᱱᱴ ᱦᱳᱞᱰᱟᱨ ᱠᱚᱣᱟᱜ ᱮᱠᱟᱣᱩᱱᱴ ᱨᱮ ᱥᱤᱫᱷᱟᱹ ᱴᱟᱠᱟ ᱵᱚᱞᱚᱱ ᱵᱟᱵᱚᱫ ᱛᱮ ᱚᱱᱟ ᱵᱮᱵᱚᱥᱛᱷᱟ ᱨᱮᱫᱚ ᱟᱨᱦᱚᱸ ᱵᱟᱹᱲᱛᱤ ᱥᱟᱯᱷᱟᱥᱟᱹᱯᱷᱤ ᱥᱮᱴᱮᱨ ᱟᱠᱟᱱᱟ᱾ ᱥᱟᱯᱲᱟᱣ ᱟᱠᱷᱲᱟ ᱨᱮ ᱠᱮᱱᱫᱨᱤᱭᱚ ᱠᱟᱹᱣᱰᱤ ᱫᱚᱯᱛᱚᱨ ᱨᱤᱱᱤᱡ ᱢᱚᱱᱛᱨᱤ ᱢᱟᱱᱚᱛᱤᱭᱟᱹ ᱱᱤᱨᱢᱚᱞᱟ ᱥᱤᱛᱟᱨᱟᱢᱚᱱ, ᱨᱤᱡᱟᱨᱵᱷ ᱵᱮᱝᱠ ᱚᱯᱷ ᱤᱱᱰᱤᱭᱟ ᱨᱤᱱᱤᱡ ᱜᱚᱵᱷᱚᱨᱱᱚᱨ ᱢᱟᱱᱚᱛᱟᱱ ᱥᱚᱠᱛᱤᱠᱟᱱᱛᱚ ᱫᱟᱥ ᱮᱢᱟᱱ ᱥᱮᱴᱮᱨ ᱠᱟᱛᱮ ᱟᱠᱚᱣᱟᱜ ᱞᱮᱠᱪᱟᱨ ᱨᱮ ᱚᱱᱟ ᱠᱚ ᱵᱟᱵᱚᱫ ᱛᱮ ᱟᱹᱰᱤ ᱜᱚᱱᱚᱝ ᱟᱱ ᱠᱟᱛᱷᱟ ᱠᱚᱠᱚ ᱞᱟᱹᱭ ᱟᱠᱟᱫᱼᱟ᱾ ᱞᱟᱹᱭ ᱛᱚᱨᱟ ᱜᱟᱱᱚᱜᱼᱟ ᱡᱮ ᱫᱤᱥᱚᱢ ᱡᱟᱠᱟᱛ ᱨᱮᱭᱟᱜ 75 ᱜᱚᱴᱟᱝ ᱡᱤᱞᱟᱹ ᱨᱮ ᱨᱮᱠᱚᱨᱰ ᱚᱠᱛᱚ ᱵᱷᱤᱛᱨᱤ ᱨᱮ 75 ᱜᱚᱴᱟᱝ ᱚᱱᱠᱟᱱ ᱤᱭᱩᱱᱤᱴ ᱠᱚᱫᱚ ᱛᱮᱭᱟᱨ ᱟᱠᱟᱱᱟ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱫᱚ ᱜᱟᱯᱟ ᱱᱟᱣᱟ ᱫᱤᱞᱞᱤ ᱨᱮᱭᱟᱜ ᱩᱥᱟ ᱨᱮ ᱢᱮᱱᱟᱜ ᱤᱱᱰᱤᱭᱟᱱ ᱮᱜᱽᱨᱤᱠᱟᱞᱪᱟᱨ ᱨᱤᱥᱟᱨᱪ ᱤᱱᱥᱴᱤᱴᱤᱭᱩᱴ ᱨᱮ PM ᱠᱤᱥᱟᱱ ᱥᱚᱢᱢᱟᱱ ᱢᱤᱫᱩᱱ 2022 ᱨᱮᱭᱟᱜ ᱮ ᱩᱰᱟᱹᱣ ᱥᱟᱹᱜᱩᱱᱟ᱾ ᱫᱤᱥᱚᱢ ᱡᱟᱠᱟᱛ ᱨᱤᱱ 13,000 ᱪᱟᱹᱥᱤ ᱟᱨ 15,000 ᱱᱟᱣᱟ ᱠᱨᱤᱥᱤ ᱩᱫᱽᱫᱳᱜᱤ ᱠᱚ ᱚᱱᱟ ᱨᱮᱠᱚ ᱥᱮᱞᱮᱫᱚᱜᱼᱟ᱾ ᱡᱩᱫᱟᱹ ᱡᱩᱫᱟᱹ ᱜᱟᱶᱛᱟ ᱛᱟᱞᱟᱛᱮ 1 ᱠᱳᱴᱤ ᱠᱷᱚᱱ ᱦᱚᱸ ᱰᱷᱮᱨ ᱪᱟᱹᱥᱤᱵᱟᱹᱥᱤ ᱦᱚᱲ ᱠᱚ ᱵᱷᱟᱨᱪᱩᱣᱟᱞᱤ ᱚᱱᱟ ᱨᱮᱠᱚ ᱥᱮᱞᱮᱫ ᱫᱟᱲᱮᱭᱟᱜᱼᱟ ᱢᱮᱱᱛᱮ ᱟᱸᱥ ᱥᱚᱫᱚᱨ ᱟᱠᱟᱱᱟ᱾ ᱠᱷᱚᱸᱫᱽᱨᱚᱸᱫᱽ ᱠᱟᱹᱢᱤ ᱨᱮ ᱥᱮᱞᱮᱫ ᱢᱮᱱᱟᱜ ᱠᱚ ᱥᱟᱬᱮᱥᱤᱭᱟᱹ, ᱟᱹᱨᱤ ᱵᱮᱵᱮᱱᱟᱣ ᱠᱚ ᱥᱟᱶᱛᱮ ᱚᱱᱟ ᱥᱟᱞᱟᱜ ᱡᱚᱯᱲᱟᱣ ᱢᱮᱱᱟᱜ ᱠᱚ ᱟᱭᱢᱟ ᱧᱩᱢ ᱩᱨᱩᱢ ᱢᱟᱱᱣᱟ ᱠᱚᱦᱚᱸ ᱠᱚ ᱥᱮᱞᱮᱫᱚᱜᱼᱟ᱾ ᱢᱟᱱᱚᱛᱟᱱ ᱢᱟᱨᱟᱝ ᱢᱚᱱᱛᱨᱤ ᱫᱚ 600 ᱜᱚᱴᱟᱝ ᱯᱨᱚᱫᱷᱟᱱ ᱢᱚᱱᱛᱨᱤ ᱠᱤᱥᱟᱱ ᱥᱚᱢᱨᱤᱫᱷᱤ ᱠᱮᱱᱫᱨᱚ ᱠᱚᱨᱮᱱᱟᱜ ᱦᱚᱸᱭ ᱩᱰᱟᱹᱣ ᱥᱟᱹᱜᱩᱱ ᱟᱠᱟᱫᱼᱟ, ᱡᱟᱦᱟᱸ ᱠᱮᱱᱫᱨᱚ ᱠᱚᱨᱮ ᱠᱷᱚᱱ ᱪᱟᱥᱵᱟᱥ ᱨᱮᱭᱟᱜ ᱞᱟᱹᱠᱛᱤᱭᱟᱱ ᱰᱚᱜᱚᱨ, ᱦᱟᱥᱟ ᱵᱤᱰᱟᱹᱣ, ᱤᱛᱟᱹ ᱟᱨ ᱠᱷᱚᱛ ᱮᱢᱟᱱ ᱜᱷᱟᱞᱚᱜ ᱪᱟᱥᱵᱟᱥ ᱱᱤᱭᱟᱹ ᱟᱭᱢᱟ ᱞᱮᱠᱟᱱᱟᱜ ᱜᱚᱲᱚ ᱥᱚᱯᱚᱦᱚᱫ ᱮᱢ ᱦᱩᱭᱩᱜᱼᱟ᱾ 13,000 ᱠᱷᱚᱱ ᱦᱚᱸ ᱰᱷᱮᱨ ᱠᱷᱩᱪᱨᱟᱹ ᱠᱷᱚᱛ ᱟᱹᱠᱷᱨᱤᱧ ᱫᱚᱠᱟᱱ ᱠᱚ ᱯᱨᱚᱫᱷᱟᱱ ᱢᱚᱱᱛᱨᱤ ᱠᱤᱥᱟᱱ ᱥᱚᱢᱨᱤᱫᱷᱤ ᱠᱮᱱᱫᱨᱚ ᱞᱮᱠᱟᱛᱮ ᱵᱚᱱᱚᱫᱚᱞ ᱠᱟᱜ ᱨᱮᱭᱟᱜ ᱠᱟᱹᱢᱤ ᱯᱟᱱᱛᱷᱟ ᱟᱛᱟᱝ ᱟᱠᱟᱱᱟ᱾ ᱤᱱᱟᱹ ᱵᱮᱜᱚᱨ ᱦᱚᱸ ᱯᱨᱚᱫᱷᱟᱱ ᱢᱚᱱᱛᱨᱤ ᱠᱤᱥᱟᱱ ᱥᱚᱢᱢᱟᱱ ᱱᱤᱫᱷᱤ ᱯᱟᱱᱛᱷᱟ ᱨᱮ 12 ᱠᱤᱥᱛᱤ ᱛᱮ 16,000 ᱠᱳᱴᱤ ᱴᱟᱠᱟ ᱢᱟᱱᱚᱛᱟᱱ ᱢᱟᱨᱟᱝ ᱢᱚᱱᱛᱨᱤ ᱫᱚ ᱪᱟᱹᱥᱤ ᱠᱚᱣᱟᱜ ᱮᱠᱟᱣᱩᱱᱴ ᱨᱮ ᱮᱢᱟ᱾ ᱚᱱᱟ ᱯᱟᱱᱛᱷᱟ ᱛᱟᱞᱟᱛᱮ 2 ᱞᱟᱠᱷ ᱠᱷᱚᱱ ᱦᱚᱸ ᱰᱷᱮᱨ ᱪᱟᱹᱥᱤ ᱠᱚ ᱩᱯᱠᱟᱹᱨᱚᱜᱼᱟ ᱢᱮᱱᱛᱮ ᱵᱟᱰᱟᱭ ᱟᱠᱟᱱᱟ᱾ ᱫᱤᱥᱚᱢ ᱨᱮ ᱯᱳᱭᱞᱳ ᱦᱤᱱᱫᱤ ᱯᱟᱹᱨᱥᱤ ᱛᱮ MBBS ᱚᱞᱚᱜ ᱯᱟᱲᱦᱟᱣ ᱫᱚ ᱮᱛᱚᱦᱚᱵ ᱮᱱᱟ ᱢᱚᱫᱽᱫᱷᱚ ᱯᱨᱚᱫᱮᱥ ᱯᱚᱱᱚᱛ ᱨᱮ᱾ ᱛᱮᱦᱮᱧ ᱵᱷᱳᱯᱟᱞ ᱨᱮ ᱠᱮᱱᱫᱨᱤᱭᱚ ᱥᱚᱨᱟᱥᱴᱨᱚ ᱫᱚᱯᱛᱚᱨ ᱨᱤᱱᱤᱡ ᱢᱚᱱᱛᱨᱤ ᱢᱟᱱᱚᱛᱟᱱ ᱚᱢᱤᱛ ᱥᱟᱦᱟ ᱫᱚ ᱛᱤᱠᱤᱪᱷᱟ ᱵᱤᱜᱽᱜᱟᱱ ᱵᱟᱵᱚᱫ ᱦᱤᱱᱫᱤ ᱯᱟᱹᱨᱥᱤ ᱛᱮ ᱯᱮᱭᱟ ᱯᱩᱛᱷᱤᱭ ᱩᱪᱷᱟᱹᱱ ᱥᱚᱫᱚᱨ ᱟᱠᱟᱫᱼᱟ᱾ ᱞᱮᱠᱪᱟᱨ ᱚᱠᱛᱮ ᱩᱱᱤ ᱫᱚᱭ ᱞᱟᱹᱭ ᱟᱠᱟᱫᱼᱟ ᱡᱮ ᱫᱤᱥᱚᱢ ᱨᱮ ᱱᱚᱣᱟ ᱜᱮ ᱯᱳᱭᱞᱳ ᱥᱮᱪᱮᱫ ᱴᱚᱴᱷᱟ ᱨᱮᱭᱟᱜ ᱟᱹᱨᱩ ᱯᱷᱮᱨᱟᱣ ᱟᱨ ᱱᱤᱡᱮᱨᱟᱜ ᱯᱟᱹᱨᱥᱤ ᱛᱮ ᱚᱞᱚᱜ ᱯᱟᱲᱦᱟᱣ ᱨᱮᱭᱟᱜ ᱚᱠᱛᱚ ᱠᱟᱱᱟ᱾ ᱩᱭᱦᱟᱹᱨ ᱵᱷᱟᱵᱽᱱᱟ ᱨᱮᱭᱟᱜ ᱯᱷᱚᱴᱮᱞ ᱥᱚᱫᱚᱨ ᱫᱚ ᱟᱭᱳ ᱟᱲᱟᱝ ᱛᱮᱜᱮ ᱜᱟᱱᱚᱜᱼᱟ᱾ ᱵᱷᱟᱨᱚᱛ ᱨᱮᱭᱟᱜ ᱯᱟᱹᱨᱥᱤ ᱠᱚ ᱟᱨᱦᱚᱸ ᱠᱮᱴᱮᱡ ᱠᱟᱜ ᱞᱟᱹᱜᱤᱫ ᱛᱮ ᱛᱮᱦᱮᱧᱟᱜ ᱱᱚᱣᱟ ᱯᱟᱹᱣᱲᱤ ᱫᱚ ᱟᱹᱰᱤ ᱛᱮᱫ ᱜᱮ ᱜᱚᱱᱚᱝ ᱟᱱᱟᱜ ᱠᱟᱱᱟ᱾ ᱟᱨ ᱚᱱᱟ ᱛᱟᱞᱟᱛᱮ ᱯᱟᱹᱴᱷᱩᱣᱟᱹ ᱠᱚᱫᱚ ᱱᱤᱡᱮᱨᱟᱜ ᱯᱟᱹᱨᱥᱤ ᱛᱮᱠᱚ ᱚᱞᱚᱜ ᱯᱟᱲᱦᱟᱣ ᱫᱟᱲᱮᱭᱟᱜᱼᱟ ᱢᱮᱱᱛᱮ ᱩᱱᱤ ᱫᱚᱭ ᱞᱟᱹᱭ ᱟᱠᱟᱫᱼᱟ᱾ ᱩᱱᱤ ᱢᱟᱲᱟᱝ ᱢᱚᱫᱽᱫᱷᱚ ᱯᱨᱚᱫᱮᱥ ᱯᱚᱱᱚᱛ ᱨᱤᱱᱤᱡ ᱢᱩᱠᱷᱭᱚᱢᱚᱱᱛᱨᱤ ᱢᱟᱱᱚᱛᱟᱱ ᱥᱤᱵᱨᱟᱡᱽ ᱥᱤᱝ ᱪᱳᱣᱦᱟᱱ ᱮ ᱞᱟᱹᱭ ᱟᱠᱟᱫᱼᱟ ᱡᱮ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱫᱚ ᱦᱤᱱᱫᱤ ᱯᱟᱹᱨᱥᱤ ᱛᱮ ᱞᱮᱠᱪᱟᱨ ᱠᱟᱛᱮ ᱵᱷᱟᱨᱚᱛᱤᱭᱚ ᱠᱚᱭ ᱜᱚᱨᱚᱵ ᱟᱠᱟᱫ ᱠᱚᱣᱟ᱾ ᱤᱛᱟᱞᱤ, ᱪᱤᱱ, ᱡᱟᱨᱢᱟᱱ ᱟᱨ ᱨᱟᱥᱤᱭᱟ ᱡᱩᱫᱤ ᱱᱤᱡᱮᱨᱟᱜ ᱯᱟᱹᱨᱥᱤ ᱛᱮᱠᱚ ᱚᱞᱚᱜ ᱯᱟᱲᱦᱟᱣ ᱦᱚᱪᱚ ᱫᱟᱲᱮᱭᱟᱠᱚᱣᱟ, ᱮᱱᱠᱷᱟᱱ ᱵᱷᱟᱨᱚᱛ ᱨᱮ ᱪᱮᱫᱟᱜ ᱚᱱᱟ ᱫᱚ ᱵᱟᱝ ᱜᱟᱱᱚᱜᱼᱟ? ᱛᱩᱨᱩᱭ ᱜᱚᱴᱟᱝ ᱤᱧᱡᱤᱱᱤᱭᱟᱨᱤᱝ ᱟᱨ ᱛᱩᱨᱩᱭ ᱜᱚᱴᱟᱝ ᱯᱚᱞᱤᱴᱮᱠᱱᱤᱠ ᱠᱚᱞᱮᱡᱽ ᱨᱮ ᱱᱮᱥ ᱠᱷᱚᱱ ᱜᱮ ᱦᱤᱱᱫᱤ ᱯᱟᱹᱨᱥᱤ ᱛᱮ ᱥᱮᱪᱮᱫ ᱮᱛᱚᱦᱚᱵᱚᱜᱼᱟ ᱢᱮᱱᱛᱮ ᱢᱟᱱᱚᱛᱟᱱ ᱢᱩᱠᱷᱭᱚᱢᱚᱱᱛᱨᱤ ᱫᱚᱭ ᱞᱟᱹᱭ ᱟᱠᱟᱫᱼᱟ᱾ ᱢᱚᱫᱽᱫᱷᱚ ᱯᱨᱚᱫᱮᱥ ᱯᱚᱱᱚᱛ ᱨᱤᱱᱤᱡ ᱦᱚᱲᱢᱚ ᱥᱟᱶᱟᱨ ᱟᱨ ᱥᱮᱪᱮᱫ ᱫᱚᱯᱛᱚᱨ ᱢᱚᱱᱛᱨᱤ ᱢᱟᱱᱚᱛᱟᱱ ᱵᱤᱥᱣᱟᱥ ᱥᱟᱨᱟᱝ ᱮ ᱞᱟᱹᱭ ᱟᱠᱟᱫᱼᱟ ᱡᱮ ᱠᱷᱚᱸᱫᱽᱨᱚᱸᱫᱽ ᱛᱟᱞᱟ ᱛᱮᱜᱮ MBBS ᱨᱮ ᱯᱳᱭᱞᱳ ᱥᱮᱨᱢᱟ ᱨᱮᱭᱟᱜ ᱯᱮᱭᱟ ᱯᱩᱛᱷᱤ ᱫᱚ ᱛᱚᱨᱡᱚᱢᱟ ᱦᱩᱭ ᱟᱠᱟᱱᱟ᱾ 97 ᱦᱚᱲ ᱰᱟᱠᱛᱚᱨ ᱠᱚᱣᱟᱜ ᱢᱤᱫᱴᱟᱝ ᱫᱚᱞ ᱫᱚ ᱚᱱᱟ ᱠᱚᱠᱚ ᱠᱟᱹᱢᱤ ᱟᱠᱟᱫᱼᱟ ᱟᱨ ᱚᱱᱟ ᱠᱟᱹᱢᱤ ᱨᱮ 50,000 ᱯᱟᱹᱴᱷᱩᱣᱟᱹ ᱠᱚᱠᱚ ᱥᱮᱞᱮᱫ ᱞᱮᱱ ᱛᱟᱦᱮᱸᱫ᱾ ᱢᱟᱱᱚᱛᱟᱱ ᱚᱢᱤᱛ ᱥᱟᱦᱟ ᱫᱚ ᱛᱮᱦᱮᱧᱟᱜ ᱜᱳᱣᱟᱞᱤᱭᱚᱨ ᱨᱮ ᱢᱤᱫᱴᱟᱝ ᱱᱟᱣᱟ ᱩᱰᱟᱹᱱ ᱜᱷᱟᱹᱴᱤ ᱨᱮᱭᱟᱜ ᱵᱩᱱᱤᱭᱟᱹᱫ ᱫᱷᱤᱨᱤ ᱦᱚᱸᱭ ᱵᱤᱫ ᱥᱟᱹᱜᱩᱱ ᱟᱠᱟᱫᱼᱟ᱾ ᱚᱱᱟ ᱱᱟᱣᱟ ᱩᱰᱟᱹᱱ ᱜᱷᱟᱹᱴᱤ ᱛᱮᱭᱟᱨ ᱛᱮ 500 ᱠᱳᱴᱤ ᱴᱟᱠᱟ ᱠᱷᱚᱨᱪᱟᱜᱼᱟ᱾ ᱯᱨᱚᱫᱷᱟᱱ ᱢᱚᱱᱛᱨᱤ ᱟᱵᱟᱥ ᱡᱳᱡᱚᱱᱟ ᱯᱟᱱᱛᱷᱟ ᱛᱟᱞᱟᱛᱮ ᱛᱟᱦᱮᱱ ᱚᱲᱟᱜ ᱠᱚ ᱧᱟᱢ ᱟᱠᱟᱫ ᱠᱚᱣᱟ ᱚᱲᱟᱜ ᱵᱚᱞᱚᱱ ᱵᱟᱵᱚᱫ ᱛᱮ ᱥᱟᱯᱲᱟᱣ ᱞᱮᱱ ᱟᱠᱷᱲᱟ ᱨᱮᱦᱚᱸ ᱩᱱᱤ ᱫᱚᱭ ᱥᱮᱞᱮᱫ ᱞᱮᱱᱟ᱾ ᱫᱤᱥᱚᱢ ᱡᱟᱠᱟᱛ ᱨᱮ ᱱᱟᱣᱟ ᱠᱟᱛᱮ ᱟᱨᱦᱚᱸ 2400 ᱦᱚᱲ ᱫᱚ ᱠᱳᱨᱳᱱᱟ ᱟᱡᱟᱨ ᱨᱮᱠᱚ ᱯᱟᱲᱟᱣ ᱟᱠᱟᱱᱟ᱾ ᱯᱟᱨᱚᱢᱮᱱ 24 ᱴᱟᱲᱟᱝ ᱨᱮ 2003 ᱦᱚᱲ ᱫᱚᱠᱚ ᱵᱮᱥ ᱨᱩᱣᱟᱹᱲ ᱟᱠᱟᱱᱟ ᱢᱮᱱᱛᱮ ᱠᱮᱱᱫᱨᱤᱭᱚ ᱦᱚᱲᱢᱚ ᱥᱟᱶᱟᱨ ᱢᱚᱱᱛᱨᱚᱠᱟᱜ ᱵᱩᱞᱮᱴᱤᱱ ᱨᱮ ᱞᱟᱹᱭ ᱟᱠᱟᱱᱟ᱾ ᱰᱟᱝᱨᱟ ᱯᱟᱨᱚᱢ ᱢᱟᱢᱞᱟ ᱨᱮ ᱮᱱᱯᱷᱳᱨᱥᱢᱮᱱᱴ ᱰᱟᱭᱨᱮᱠᱴᱚᱨᱮᱴ, ED, ᱫᱚ ᱚᱱᱩᱵᱨᱚᱛᱚ ᱢᱚᱱᱰᱚᱞᱤᱡ ᱦᱚᱯᱚᱱ ᱮᱨᱟ ᱥᱩᱠᱚᱱᱭᱟ ᱢᱚᱱᱰᱚᱞ ᱫᱤᱞᱞᱤ ᱛᱮᱠᱚ ᱦᱚᱦᱚ ᱟᱠᱟᱣᱫᱮᱭᱟ᱾ ᱩᱱᱤ ᱫᱚ ᱫᱟᱨᱟᱭ ᱠᱟᱱ 27 ᱚᱠᱴᱳᱵᱚᱨ ᱦᱤᱞᱳᱜ ᱫᱤᱞᱞᱤ ᱨᱮᱭᱟᱜ ᱫᱚᱯᱛᱚᱨ ᱨᱮ ᱦᱟᱹᱡᱤᱨ ᱮᱢᱚᱜ ᱠᱚ ᱦᱩᱠᱩᱢ ᱟᱠᱟᱣᱫᱮᱭᱟ᱾ ᱛᱮᱦᱮᱧ ᱫᱚ ᱡᱮᱜᱮᱛ ᱡᱚᱢᱟᱜ ᱢᱟᱦᱟ, ᱢᱮᱱᱮᱠ ᱵᱤᱥᱥᱚ ᱠᱷᱟᱫᱽᱫᱚ ᱫᱤᱵᱚᱥ᱾ ᱡᱮᱜᱮᱛ ᱡᱟᱠᱟᱛ ᱨᱮ ᱛᱮᱦᱮᱧ ᱦᱚᱸ ᱞᱟᱠᱷ ᱞᱟᱠᱷ ᱢᱟᱱᱣᱟ ᱯᱩᱥᱴᱤᱭᱟᱱᱟᱜ ᱡᱚᱢ ᱧᱩ ᱵᱟᱝ ᱠᱚ ᱧᱟᱢᱮᱜᱼᱟ᱾ ᱨᱮᱸᱜᱮᱡ ᱱᱟᱪᱟᱨ ᱠᱷᱟᱹᱛᱤᱨ ᱛᱮᱜᱮ ᱩᱱᱠᱩᱣᱟᱜ ᱫᱚ ᱚᱱᱠᱟᱱ ᱚᱵᱚᱥᱛᱟ᱾ ᱚᱱᱟ ᱵᱤᱥᱚᱭ ᱵᱟᱵᱚᱛ ᱛᱮ ᱪᱮᱸᱜᱷᱟᱣᱱᱟ ᱵᱟᱲᱦᱟᱣ ᱫᱤᱥᱟᱹ ᱜᱮ ᱡᱟᱣ ᱥᱮᱨᱢᱟ ᱞᱮᱠᱟ ᱛᱮᱦᱮᱧᱟᱜ ᱢᱟᱦᱟ ᱫᱚ ᱢᱟᱱᱟᱣᱚᱜ ᱠᱟᱱᱟ᱾ ᱠᱮᱱᱫᱨᱤᱭᱚ ᱦᱚᱲᱢᱚ ᱥᱟᱶᱟᱨ ᱢᱚᱱᱛᱨᱚᱠ ᱯᱟᱦᱴᱟ ᱠᱷᱚᱱ ᱮᱞᱟᱠᱟ ᱨᱮ ᱟᱨᱡᱟᱣᱚᱜ ᱠᱟᱱ ᱨᱤᱛᱟᱹ ᱯᱷᱚᱞ ᱯᱟᱠᱚᱲ ᱟᱨ ᱟᱲᱟᱜ ᱥᱟᱠᱟᱢ ᱡᱚᱢ ᱨᱮᱭᱟᱜ ᱯᱚᱨᱟᱢᱮᱥ ᱮᱢ ᱟᱠᱟᱱᱟ᱾ ᱮᱴᱤᱠᱮ ᱢᱳᱦᱚᱱ ᱵᱟᱜᱟᱱ ᱫᱚ ᱛᱮᱦᱮᱧ ᱤᱱᱰᱤᱭᱟᱱ ᱥᱩᱯᱟᱨ ᱞᱤᱜᱽ ᱯᱷᱩᱴᱵᱚᱞ ᱦᱮᱯᱨᱟᱣ ᱨᱮ ᱠᱮᱨᱟᱞᱟ ᱵᱞᱟᱥᱴᱟᱨ ᱵᱤᱨᱩᱫᱽ ᱨᱮᱠᱚ ᱥᱟᱢᱟᱝ ᱫᱟᱯᱨᱟᱢᱚᱜᱼᱟ᱾ ᱠᱳᱪᱤ ᱨᱮᱭᱟᱜ ᱡᱚᱦᱚᱨᱞᱟᱞ ᱱᱮᱦᱨᱩ ᱥᱴᱮᱰᱤᱭᱟᱢ ᱨᱮ ᱠᱷᱮᱞᱳᱰ ᱫᱚ ᱥᱤᱸᱜᱟᱹᱲ 7:30 ᱵᱟᱡᱟᱜ ᱚᱠᱛᱮ ᱮᱛᱚᱦᱚᱵᱚᱜᱼᱟ᱾ ᱞᱚᱠᱷᱱᱚᱣ ᱨᱮ ᱛᱮᱦᱮᱧ 20 ᱳᱵᱷᱟᱨ ᱨᱮᱭᱟᱜ ᱥᱚᱭᱭᱚᱫᱽ ᱢᱩᱥᱛᱟᱠ ᱟᱞᱤ ᱴᱨᱚᱯᱷᱤ ᱠᱨᱤᱠᱮᱴ ᱨᱮ ᱵᱟᱝᱞᱟ ᱫᱚ 43 ᱨᱟᱱ ᱛᱮ ᱛᱟᱢᱤᱞᱱᱟᱲᱩ ᱵᱤᱨᱩᱫᱽ ᱨᱮᱠᱚ ᱡᱤᱛᱠᱟᱹᱨ ᱟᱠᱟᱱᱟ᱾ 20 ᱳᱵᱷᱟᱨ ᱨᱮᱭᱟᱜ ᱟᱭᱥᱤᱥᱤ ᱴᱤ20 ᱡᱮᱜᱮᱛ ᱠᱟᱯ ᱠᱨᱤᱠᱮᱴ ᱦᱮᱯᱨᱟᱣ ᱨᱮᱭᱟᱜ ᱠᱳᱣᱟᱞᱤᱯᱷᱟᱭᱟᱨ ᱨᱟᱣᱩᱱᱰ ᱨᱮᱭᱟᱜ ᱩᱰᱷᱟᱹᱣ ᱠᱷᱮᱞᱳᱰ ᱨᱮ ᱱᱟᱢᱤᱵᱤᱭᱟ ᱫᱚ 55 ᱨᱟᱱ ᱛᱮ ᱥᱨᱤᱞᱚᱝᱠᱟ ᱵᱤᱨᱩᱫᱽ ᱨᱮᱠᱚ ᱡᱤᱛᱠᱟᱹᱨ ᱟᱠᱟᱱᱟ᱾ ᱱᱟᱢᱤᱵᱤᱭᱟ ᱫᱚ ᱥᱨᱤᱞᱚᱝᱠᱟ ᱥᱟᱢᱟᱝ ᱨᱮ ᱡᱤᱛᱠᱟᱹᱨ ᱞᱟᱹᱜᱤᱫ ᱛᱮ 164 ᱨᱟᱱ ᱠᱚ ᱠᱚᱨᱟᱣ ᱞᱮᱫ ᱛᱟᱦᱮᱸᱫ᱾ ᱛᱮᱦᱮᱧᱟᱜ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱷᱲᱟ ᱫᱚ ᱩᱪᱷᱟᱹᱱᱚᱜ ᱠᱟᱱᱟ ᱟᱠᱟᱥᱵᱟᱬᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱱᱤᱛᱚᱜ ᱟᱸᱡᱚᱢ ᱛᱟᱵᱚᱱ ᱯᱮ ᱫᱚᱝ ᱥᱮᱨᱮᱧ᱾ ᱥᱮᱨᱮᱧ ᱮᱫᱟᱭ ᱯᱷᱤᱞᱤᱯ ᱢᱟᱨᱰᱤ᱾ ᱫᱚ ᱡᱚᱵᱟ ᱢᱟᱹᱭᱞᱟᱝ ᱛᱤᱛᱤ ᱨᱩᱯ ᱛᱟᱢ, ᱠᱩᱸᱣᱨᱟ ᱢᱚᱱ ᱛᱤᱧᱮᱢ ᱟᱹᱣᱞᱟᱹᱣ ᱠᱮᱫ ᱛᱤᱧ᱾ ᱟᱢ ᱫᱚ ᱡᱚᱵᱟ ᱢᱟᱹᱭᱞᱟᱝ ᱛᱤᱛᱤ ᱨᱩᱯ ᱛᱟᱢ, ᱠᱩᱸᱣᱨᱟ ᱢᱚᱱ ᱛᱤᱧᱮᱢ ᱟᱹᱣᱞᱟᱹᱣ ᱠᱮᱫ ᱛᱤᱧ᱾ ᱨᱚᱲ ᱥᱟᱱᱟᱧ, ᱞᱟᱸᱫᱟ ᱥᱟᱱᱟᱧ, ᱠᱷᱤᱞᱰᱩ ᱥᱟᱱᱟᱧ ᱟᱢ ᱥᱟᱶ, ᱟᱢ ᱥᱚᱸᱜᱮ ᱨᱚᱲ ᱞᱟᱸᱫᱟ ᱵᱟᱪᱚᱧ ᱫᱤᱞᱟ᱾ ᱨᱚᱲ ᱥᱟᱱᱟᱧ, ᱞᱟᱸᱫᱟ ᱥᱟᱱᱟᱧ, ᱠᱷᱤᱞᱰᱩ ᱥᱟᱱᱟᱧ ᱟᱢ ᱥᱟᱶ, ᱟᱢ ᱥᱚᱸᱜᱮ ᱨᱚᱲ ᱞᱟᱸᱫᱟ ᱵᱟᱪᱚᱧ ᱫᱤᱞᱟ᱾ ᱟᱢ ᱫᱚ ᱡᱚᱵᱟ ᱢᱟᱹᱭᱞᱟᱝ ᱛᱤᱛᱤ ᱨᱩᱯ ᱛᱟᱢ, ᱠᱩᱸᱣᱨᱟ ᱢᱚᱱ ᱛᱤᱧᱮᱢ ᱟᱹᱣᱞᱟᱹᱣ ᱠᱮᱫ ᱛᱤᱧ᱾ ᱨᱩᱯ ᱛᱟᱢ, ᱠᱩᱸᱣᱟᱨᱟ ᱢᱚᱱ ᱛᱤᱧᱮᱢ ᱟᱹᱣᱞᱟᱹᱣ ᱠᱮᱫᱛᱤᱧ᱾ ᱨᱚᱲ ᱥᱟᱱᱟᱧ, ᱞᱟᱸᱫᱟ ᱥᱟᱱᱟᱧ, ᱠᱷᱤᱞᱰᱩ ᱥᱟᱱᱟᱧ ᱟᱢ ᱥᱟᱶ, ᱟᱢ ᱥᱚᱸᱜᱮ ᱨᱚᱲ ᱞᱟᱸᱫᱟ ᱵᱟᱪᱚᱧ ᱫᱤᱞᱟ᱾ ᱨᱚᱲ ᱥᱟᱱᱟᱧ, ᱞᱟᱸᱫᱟ ᱥᱟᱱᱟᱧ, ᱠᱷᱤᱞᱰᱩ ᱥᱟᱱᱟᱧ ᱟᱢ ᱥᱟᱶ, ᱟᱢ ᱥᱚᱸᱜᱮ ᱨᱚᱲ ᱞᱟᱸᱫᱟ ᱵᱟᱪᱚᱧ ᱫᱤᱞᱟ᱾ ᱦᱚᱱᱰᱚ ᱡᱩᱵᱟ ᱢᱟᱹᱭᱞᱟᱝ ᱛᱤᱛᱤ ᱨᱩᱯ ᱛᱟᱢ, ᱠᱩᱸᱣᱟᱨᱟ ᱢᱚᱱ ᱛᱤᱧᱮᱢ ᱟᱹᱣᱞᱟᱹᱣ ᱠᱮᱫᱛᱤᱧ᱾ ᱫᱚᱝ ᱥᱮᱨᱮᱧ ᱯᱮ ᱟᱸᱡᱚᱢ ᱠᱮᱫ ᱛᱟᱵᱚᱱᱟ, ᱥᱮᱨᱮᱧ ᱠᱮᱫᱟᱭ ᱯᱷᱤᱞᱤᱯ ᱢᱟᱨᱰᱤ᱾ ᱱᱤᱭᱟᱹ ᱛᱟᱭᱚᱢ ᱟᱸᱡᱚᱢ ᱛᱟᱵᱚᱱ ᱯᱮ ᱥᱟᱱᱛᱟᱲᱤ ᱨᱚᱲ ᱯᱟᱹᱨᱥᱤ ᱪᱟᱨᱪᱟ ᱱᱚᱣᱟ ᱥᱟᱛᱟᱢ ᱵᱟᱵᱚᱛ ᱟᱥᱩᱛᱳᱥ ᱢᱩᱨᱢᱩ ᱥᱟᱶ ᱠᱩᱠᱞᱤ ᱨᱚᱯᱚᱲ᱾ ᱠᱩᱠᱞᱤ ᱨᱮᱫᱚ ᱯᱚᱨᱤᱢᱚᱞ ᱦᱮᱢᱵᱽᱨᱚᱢ᱾ ᱜᱟᱹᱠᱷᱩᱲᱤᱭᱟᱹ ᱠᱚᱠᱚ ᱞᱟᱹᱭ ᱮᱫᱟ, ᱯᱟᱹᱨᱥᱤ ᱫᱚ ᱵᱟᱨ ᱞᱮᱠᱟᱱᱟᱜ ᱠᱟᱱᱟ, ᱢᱤᱫ ᱫᱚ ᱠᱟᱱᱟ ᱨᱚᱲ ᱯᱟᱹᱨᱥᱤ ᱟᱨ ᱢᱤᱫ ᱫᱚ ᱠᱟᱱᱟ ᱚᱞ ᱯᱟᱹᱨᱥᱤ᱾ ᱟᱵᱚᱣᱟᱜ ᱨᱚᱲ ᱯᱟᱹᱨᱥᱤ ᱫᱚ ᱥᱟᱱᱛᱟᱲᱤ, ᱡᱟᱦᱟᱸ ᱛᱮᱵᱚᱱ ᱨᱚᱲ ᱠᱟᱱᱟ, ᱱᱚᱣᱟ ᱵᱟᱵᱚᱛ ᱛᱮᱜᱮ ᱜᱟᱞᱢᱟᱨᱟᱣ ᱞᱟᱹᱜᱤᱫ ᱛᱮᱦᱮᱧ ᱢᱤᱫ ᱜᱟᱹᱠᱷᱩᱲᱤᱭᱟᱹ ᱥᱟᱱᱛᱟᱲᱤ ᱟᱠᱷᱲᱟ ᱨᱮᱞᱮ ᱱᱮᱣᱛᱟ ᱟᱠᱟᱫᱮᱭᱟ᱾ ᱩᱱᱤ ᱫᱚ ᱠᱟᱱᱟᱭ ᱢᱟᱱᱚᱛᱟᱱ ᱟᱥᱩᱛᱳᱥ ᱢᱩᱨᱢᱩ᱾ ᱢᱩᱨᱢᱩ ᱜᱚᱢᱠᱮ, ᱢᱟ ᱟᱞᱮ ᱯᱟᱦᱴᱟ ᱠᱷᱚᱱ ᱡᱚᱦᱟᱨ᱾ ᱢᱟ ᱡᱚᱦᱟᱨ ᱜᱮ᱾ ᱮᱛᱚᱦᱚᱵ ᱨᱮᱜᱮ ᱞᱟᱹᱭ ᱛᱟᱵᱚᱱ ᱢᱮ, ᱟᱵᱚᱣᱟᱜ ᱨᱚᱲ ᱯᱟᱹᱨᱥᱤ ᱥᱟᱱᱛᱟᱲᱤ ᱱᱤᱛᱚᱜ ᱡᱟᱦᱟᱸ ᱛᱮᱵᱚᱱ ᱨᱚᱲ ᱠᱟᱱᱟ, ᱚᱠᱟ ᱞᱮᱠᱟᱱ ᱦᱚᱵᱤᱜᱚᱛ ᱨᱮ ᱢᱮᱱᱟᱜᱼᱟ? ᱛᱮᱦᱮᱧ ᱟᱵᱚ ᱥᱟᱱᱛᱟᱲ ᱵᱚᱭᱦᱟ ᱠᱚᱣᱟᱜ, ᱥᱩᱫᱷᱩ ᱟᱵᱚ ᱯᱚᱪᱷᱤᱢ ᱵᱟᱝᱜᱟᱞ ᱫᱚ ᱵᱟᱝ, ᱜᱚᱴᱟ ᱵᱷᱟᱨᱚᱛᱵᱚᱨᱥᱚ ᱨᱮ ᱡᱟᱦᱟᱸ ᱠᱚᱜᱮ ᱥᱟᱱᱛᱟᱲ ᱠᱚ ᱵᱚᱭᱦᱟ ᱠᱚ ᱢᱮᱱᱟᱜ ᱠᱚᱣᱟ, ᱱᱩᱠᱩᱣᱟᱜ ᱡᱤᱵᱚᱱ ᱪᱩᱨᱤᱛ ᱡᱩᱫᱤ ᱵᱚᱱ ᱧᱮᱞᱟ, ᱚᱠᱚᱭ ᱠᱚᱫᱚ ᱠᱟᱹᱢᱤ ᱠᱟᱹᱥᱱᱤ ᱠᱟᱛᱮ, ᱟᱛᱳ ᱚᱲᱟᱜ ᱨᱮ ᱪᱟᱥᱵᱟᱥ ᱠᱟᱛᱮ, ᱚᱠᱚᱭ ᱠᱚᱫᱚ ᱪᱟᱹᱠᱨᱤ ᱵᱟᱹᱠᱨᱤ ᱠᱟᱛᱮ, ᱚᱠᱚᱭ ᱫᱚ ᱯᱚᱱᱰᱤᱛ ᱮᱢᱟᱱ ᱠᱚ, ᱚᱠᱚᱭ ᱠᱚᱫᱚ ᱰᱟᱠᱛᱟᱨ ᱤᱧᱡᱤᱱᱤᱭᱟᱨ ᱵᱮᱱᱟᱣ ᱠᱟᱛᱮ, ᱡᱤᱣᱤ ᱵᱚᱱ ᱠᱷᱟᱸᱰᱟᱣᱮᱫ ᱛᱟᱵᱚᱱᱟ᱾ ᱢᱮᱱᱠᱷᱟᱱ ᱱᱚᱜᱼᱚᱭ ᱡᱮ ᱱᱩᱱᱟᱹᱜ ᱨᱚᱠᱚᱢ ᱟᱵᱚᱣᱟᱜ ᱡᱤᱣᱤ ᱠᱷᱟᱸᱰᱟᱣ ᱨᱮᱱᱟᱜ ᱯᱟᱱᱛᱷᱟ ᱥᱮ ᱦᱚᱨ, ᱟᱵᱚ ᱴᱷᱮᱱ ᱚᱱᱟ ᱯᱟᱹᱨᱥᱤ ᱪᱟᱨᱪᱟ ᱨᱮᱱᱟᱜ ᱯᱟᱱᱛᱷᱟ ᱦᱚᱸ ᱡᱩᱫᱟᱹ ᱡᱩᱫᱟᱹ ᱧᱚᱜ ᱜᱮᱭᱟ᱾ ᱢᱤᱫᱴᱟᱝ ᱰᱟᱠᱛᱟᱨ ᱤᱧᱡᱤᱱᱤᱭᱟᱨ ᱪᱮᱫ ᱞᱮᱠᱟᱛᱮ ᱯᱟᱹᱨᱥᱤ ᱪᱟᱨᱪᱟᱭᱮᱫᱟ, ᱚᱱᱠᱟ ᱢᱤᱫᱴᱟᱝ ᱟᱛᱳ ᱚᱲᱟᱜ ᱨᱮ ᱡᱟᱦᱟᱸᱭ ᱪᱟᱥᱵᱟᱥ ᱠᱟᱛᱮ ᱟᱹᱥᱩᱞᱚᱜ ᱠᱟᱱ, ᱩᱱᱤ ᱪᱮᱫ ᱞᱮᱠᱟᱛᱮ ᱯᱟᱹᱨᱥᱤ ᱪᱟᱨᱪᱟᱣᱮᱫ ᱛᱟᱭᱟ? ᱡᱩᱫᱟᱹ ᱡᱩᱫᱟᱹ ᱜᱮᱭᱟ, ᱡᱩᱫᱟᱹ ᱡᱩᱫᱟᱹ ᱜᱮᱭᱟ᱾ ᱵᱷᱮᱜᱟᱨ ᱵᱷᱮᱜᱟᱨ ᱫᱚ ᱦᱩᱭᱩᱜ ᱜᱮᱭᱟ᱾ ᱟᱨ ᱪᱟᱹᱠᱨᱤ ᱵᱟᱹᱠᱨᱤᱭ ᱫᱟᱠᱚ ᱡᱟᱦᱟᱸᱭ ᱥᱚᱨᱠᱟᱨᱤ ᱚᱯᱷᱤᱥ ᱠᱚᱨᱮ ᱥᱮ ᱮᱴᱟᱜ ᱮᱴᱟᱜ ᱠᱟᱹᱢᱤ ᱠᱚᱨᱮ, ᱠᱳᱢᱯᱟᱱᱤ ᱮᱢᱟᱱ ᱠᱚᱨᱮ, ᱱᱩᱠᱩ ᱡᱟᱦᱟᱸ ᱞᱮᱠᱟᱛᱮ ᱠᱚ ᱟᱠᱚᱣᱟᱜ ᱡᱤᱵᱚᱱ ᱪᱚᱨᱤ ᱠᱚ ᱠᱷᱟᱸᱰᱟᱣᱮᱫ ᱛᱟᱠᱚᱣᱟ, ᱫᱳᱭᱱᱚᱱᱫᱤᱱ ᱡᱤᱵᱚᱱ, ᱯᱚᱱᱰᱤᱛ ᱠᱚ ᱢᱮᱱᱟᱜ ᱠᱚ ᱛᱟᱵᱚᱱᱟ ᱱᱩᱠᱩ᱾ ᱠᱟᱡᱮᱭ ᱟᱵᱚᱣᱟᱜ ᱱᱚᱜᱼᱚᱭ ᱡᱮ ᱯᱟᱹᱨᱥᱤ ᱪᱟᱨᱪᱟᱣ ᱫᱚ ᱵᱷᱤᱱᱟᱹ ᱵᱷᱤᱱᱟᱹ ᱦᱚᱲ ᱴᱷᱮᱱ ᱵᱷᱤᱱᱟᱹ ᱵᱷᱤᱱᱟᱹ ᱞᱮᱠᱟ, ᱵᱷᱤᱱᱟᱹ ᱵᱷᱤᱱᱟᱹ ᱦᱚᱲ ᱴᱷᱮᱱ ᱵᱷᱤᱱᱟᱹ ᱵᱷᱤᱱᱟᱹ ᱞᱮᱠᱟ᱾ ᱟᱪᱪᱷᱟ, ᱛᱟᱦᱚᱞᱮ ᱚᱠᱚᱭ ᱚᱠᱟ ᱞᱮᱠᱟ ᱠᱚ ᱪᱟᱨᱪᱟᱭᱮᱫᱟ ᱱᱤᱛᱚᱜ ᱫᱚ, ᱚᱱᱟᱜᱮ ᱞᱟᱹᱭ ᱛᱟᱵᱚᱱ ᱢᱮ᱾ ᱚᱲᱟᱜ ᱨᱮ ᱡᱟᱦᱟᱸᱭ ᱢᱮᱱᱟᱜ ᱠᱚ ᱛᱟᱵᱚᱱ, ᱩᱱᱠᱩ ᱜᱮ ᱡᱚᱛᱷᱟᱛ ᱥᱟᱺᱦᱤᱡ ᱠᱚ ᱪᱟᱨᱪᱟᱭᱮᱫᱟ᱾ ᱩᱱᱠᱩ ᱜᱮ ᱡᱚᱛᱷᱟᱛ ᱥᱟᱺᱦᱤᱡ ᱠᱚ ᱯᱟᱹᱨᱥᱤ ᱪᱟᱨᱪᱟᱣ ᱥᱮ ᱫᱷᱚᱨᱚᱢ ᱠᱚᱨᱚᱢ, ᱨᱟᱭ ᱨᱤᱛ, ᱟᱹᱨᱤᱪᱟᱹᱞᱤ, ᱱᱩᱠᱩ ᱜᱮ ᱡᱟᱹᱱᱤᱡ ᱡᱚᱛᱷᱟᱛ ᱞᱮᱠᱟ ᱛᱮᱫᱚ ᱠᱚ ᱪᱟᱨᱪᱟᱣ ᱮᱫᱟ ᱱᱤᱛ ᱦᱟᱹᱵᱤᱡ᱾ ᱟᱵᱚ ᱡᱟᱦᱟᱸᱭ ᱠᱚ ᱱᱟᱜᱟᱨ ᱨᱮ ᱢᱮᱱᱟᱜ ᱵᱚᱱ, ᱥᱮ ᱟᱨᱦᱚᱸ ᱮᱴᱟᱜ ᱮᱴᱟᱜ ᱡᱟᱦᱟᱸ ᱠᱚ ᱢᱮᱱᱟᱜ ᱠᱚ, ᱱᱟᱜᱟᱨ ᱠᱚᱨᱮ, ᱥᱚᱦᱚᱨ ᱵᱟᱡᱟᱨ ᱠᱚᱨᱮ ᱠᱚ ᱪᱟᱹᱠᱨᱤ ᱠᱟᱱᱟ ᱡᱟᱦᱟᱸᱭ, ᱱᱩᱠᱩᱣᱟᱜ ᱦᱚᱸ ᱵᱟᱨ ᱯᱮ ᱨᱚᱠᱚᱢ ᱢᱤᱫᱴᱟᱝ ᱤᱭᱟᱹ ᱧᱮᱞ ᱧᱟᱢᱚᱜᱼᱟ, ᱡᱤᱣᱤ ᱠᱷᱟᱸᱰᱟᱣ ᱨᱮᱱᱟᱜ ᱯᱟᱱᱛᱷᱟ ᱫᱚ᱾ ᱡᱟᱦᱟᱸᱭ ᱠᱚᱫᱚ ᱟᱵᱚᱨᱮᱱ ᱥᱮᱬᱟ ᱥᱮᱬᱟ ᱪᱟᱹᱠᱨᱤ ᱠᱚᱨᱮ ᱢᱮᱱᱟᱜ ᱠᱚ ᱛᱟᱵᱚᱱ, ᱰᱟᱠᱛᱟᱨ ᱥᱮ ᱤᱧᱡᱤᱱᱤᱭᱟᱨ, ᱥᱮ ᱚᱯᱷᱤᱥ ᱠᱚᱨᱮ ᱡᱟᱦᱟᱸᱭ ᱠᱚ ᱚᱯᱷᱤᱥ ᱠᱚᱨᱮ ᱞᱟᱹᱴᱩ ᱞᱟᱹᱴᱩ ᱯᱚᱫᱽ ᱠᱚᱨᱮ ᱡᱟᱦᱟᱸᱭ ᱠᱚ ᱠᱟᱹᱢᱤᱭᱟ, ᱱᱩᱠᱩ ᱢᱤᱫ ᱨᱚᱠᱚᱢ ᱠᱚ ᱠᱷᱟᱸᱰᱟᱣᱮᱫ ᱛᱟᱠᱚᱣᱟ᱾ ᱢᱟᱱᱮ ᱪᱮᱫ ᱞᱮᱠᱟ ᱠᱚ ᱠᱷᱟᱸᱰᱟᱣᱮᱫᱟ? ᱱᱩᱠᱩ ᱫᱚ ᱩᱱᱟᱹᱜ ᱚᱠᱛᱚ ᱵᱟᱹᱱᱩᱜ ᱛᱟᱠᱚᱣᱟ ᱟᱹᱛᱩ ᱫᱤᱥᱚᱢ ᱥᱮᱱᱚᱜ ᱨᱮᱱᱟᱜ᱾ ᱵᱚᱪᱷᱚᱨ ᱨᱮ ᱦᱚᱭᱛᱳ ᱢᱤᱫ ᱫᱷᱟᱣ ᱠᱤ ᱵᱟᱨ ᱫᱷᱟᱣ ᱠᱚ ᱪᱟᱞᱟᱜ ᱠᱟᱱᱟ᱾ ᱫᱟᱬᱟᱱ ᱞᱮᱠᱟ ᱚᱱᱟ᱾ ᱫᱟᱬᱟᱱ ᱞᱮᱠᱟ᱾ ᱮᱵᱚᱝ ᱥᱮᱱ ᱠᱟᱛᱮ ᱦᱚᱸ ᱩᱱᱠᱩ ᱡᱮ ᱢᱤᱫᱴᱟᱝ ᱚᱵᱵᱷᱚᱥᱛᱚ ᱠᱟᱱᱟ ᱠᱚ, ᱱᱚᱣᱟ ᱫᱚ ᱚᱴᱳᱢᱮᱴᱤᱠ ᱛᱮᱭᱟᱨᱚᱜ ᱠᱟᱱᱟ, ᱚᱱᱠᱟ ᱡᱮ ᱟᱠᱚ ᱥᱟᱡᱮ ᱠᱚ ᱛᱮᱭᱟᱨᱚᱜ ᱠᱟᱱᱟ ᱚᱱᱠᱟ ᱦᱚᱸ ᱵᱟᱝ᱾ ᱩᱱᱠᱩ ᱫᱚ ᱢᱤᱫᱴᱟᱝ ᱡᱩᱫᱟᱹ ᱨᱚᱲ, ᱡᱩᱫᱟᱹ ᱯᱚᱨᱤᱵᱮᱥ ᱨᱮ ᱯᱚᱨᱤᱵᱮᱥ ᱨᱮ ᱠᱚ ᱛᱮᱭᱟᱨ ᱟᱠᱟᱱᱟ᱾ ᱦᱮᱸ, ᱤᱵᱷᱤᱱ ᱱᱚᱣᱟ ᱠᱚᱨᱮ ᱧᱮᱞ ᱟᱠᱟᱱᱟ, ᱠᱳᱞᱠᱟᱛᱟ ᱠᱚᱨᱮ ᱦᱚᱸ ᱟᱹᱰᱤ ᱟᱹᱰᱤ ᱟᱵᱚᱨᱮᱱ ᱢᱤᱫᱴᱟᱝ ᱵᱟᱨᱭᱟ ᱢᱮᱱᱟᱜ ᱠᱚᱣᱟ, ᱡᱟᱦᱟᱸᱭ ᱫᱚ ᱩᱱᱠᱩ ᱫᱚ ᱥᱟᱱᱛᱟᱲ ᱛᱮᱢᱟ ᱵᱟᱝᱜᱮ, ᱫᱤᱠᱩ ᱛᱮᱦᱚᱸ ᱵᱟᱝ ᱠᱚ ᱨᱚᱲ ᱮᱫᱟ, ᱤᱝᱨᱮᱡᱤ ᱛᱮᱠᱚ ᱨᱚᱲᱮᱫ ᱛᱟᱠᱚ᱾ ᱟᱵᱚ ᱢᱤᱫᱴᱟᱝ ᱵᱟᱨᱭᱟ ᱠᱚ ᱧᱮᱞ ᱟᱠᱟᱱᱟ, ᱡᱟᱦᱟᱸᱭ ᱫᱚ ᱤᱝᱨᱮᱡᱤ ᱨᱚᱲ ᱮᱫᱟ, ᱵᱟᱝᱠᱷᱟᱱ ᱦᱤᱱᱫᱤ ᱨᱚᱲ ᱮᱫᱟ, ᱵᱟᱝᱠᱷᱟᱱ ᱵᱟᱝᱞᱟ ᱛᱮ ᱨᱚᱲ ᱮᱫᱟ᱾ ᱥᱟᱱᱛᱟᱲᱤ ᱫᱚ ᱠᱷᱩᱵ ᱠᱚᱢ ᱜᱮ ᱨᱚᱲ ᱮᱫᱟ, ᱠᱩᱞᱤ ᱞᱮᱠᱷᱟᱱᱮᱢ᱾ ᱚᱱᱟ ᱦᱚᱸ ᱢᱤᱫᱴᱟᱝ ᱥᱟᱨᱴᱮᱱ, ᱢᱟᱱᱮ ᱢᱤᱫᱴᱟᱝ ᱩᱢᱮᱨ ᱨᱮᱱ ᱠᱷᱟᱱ ᱫᱚ᱾ ᱦᱮᱸ᱾ ᱟᱪᱪᱷᱟ, ᱢᱚᱴᱟᱢᱩᱴᱤ ᱟᱞᱟᱝ ᱦᱚᱸ ᱚᱱᱠᱟ ᱞᱟᱝ ᱵᱷᱟᱜᱽ ᱫᱟᱲᱮᱭᱟᱜᱼᱟ, ᱢᱩᱨᱢᱩ ᱜᱚᱢᱠᱮ᱾ ᱢᱚᱴᱟᱢᱩᱴᱤ ᱞᱟᱹᱭ ᱜᱟᱱᱚᱜᱼᱟ, ᱱᱤᱛᱚᱜ ᱡᱟᱦᱟᱸ ᱛᱤᱸᱜᱩ ᱟᱠᱟᱱᱟ, ᱚᱱᱟ 50 ᱠᱷᱚᱱ ᱪᱮᱛᱟᱱ ᱡᱟᱦᱟᱸᱭᱟᱜ ᱩᱢᱮᱨ ᱠᱟᱱᱟ, ᱩᱱᱠᱩ ᱫᱚ ᱨᱚᱲ ᱫᱚᱠᱚ ᱵᱟᱰᱟᱭᱟ, ᱨᱚᱲ ᱦᱚᱸᱠᱚ ᱨᱚᱲ ᱫᱟᱲᱮᱭᱟᱜᱼᱟ, ᱦᱮᱸ, ᱨᱚᱲ ᱜᱮᱭᱟ ᱠᱚ᱾ ᱮᱠᱟᱞ᱾ ᱟᱨ ᱢᱮᱱᱠᱷᱟᱱ 50 ᱞᱟᱛᱟᱨ ᱨᱮ ᱡᱟᱦᱟᱸᱭ ᱠᱟᱱᱟ ᱠᱚ, ᱩᱱᱠᱩ ᱠᱤᱪᱷᱩ ᱫᱚᱠᱚ ᱵᱟᱰᱟᱭᱟ, ᱦᱮᱸ᱾ ᱢᱮᱱᱠᱷᱟᱱ ᱵᱟᱠᱚ ᱨᱚᱲᱟ᱾ ᱟᱨ ᱚᱱᱟ ᱛᱟᱭᱱᱚᱢ ᱨᱮᱱ ᱡᱟᱦᱟᱸᱭ, ᱞᱟᱛᱟᱨ ᱥᱮᱫ ᱨᱮᱱ ᱡᱟᱦᱟᱸᱭ ᱠᱟᱱᱟ ᱠᱚ, ᱢᱟᱱᱮ ᱡᱩᱣᱟᱹᱱ ᱯᱚᱯᱚᱝᱲᱟ ᱡᱟᱦᱟᱸᱭ ᱠᱟᱱᱟ ᱠᱚ, ᱥᱮ ᱱᱤᱛᱚᱜ ᱨᱮᱱ ᱜᱤᱫᱽᱨᱟᱹ ᱯᱚᱯᱚᱝᱲᱟ ᱡᱟᱦᱟᱸᱭ ᱠᱟᱱᱟ ᱠᱚ, ᱩᱱᱠᱩ ᱴᱷᱮᱱ ᱫᱚ ᱥᱟᱱᱛᱟᱲᱤ ᱯᱟᱹᱨᱥᱤ ᱫᱚ ᱵᱟᱹᱱᱩᱜ ᱞᱮᱠᱟᱜᱮ᱾ ᱦᱮᱸ᱾ ᱱᱚᱜᱼᱚᱭ ᱡᱮ ᱟᱹᱰᱤ ᱱᱟᱯᱟᱭ ᱠᱟᱛᱷᱟᱢ ᱞᱟᱹᱭ ᱠᱮᱫᱟ, ᱱᱚᱜᱼᱚᱭ ᱡᱮ ᱡᱤᱭᱚᱱ ᱪᱤᱛᱟᱹᱨ ᱥᱟᱞᱟᱜ ᱯᱟᱹᱨᱥᱤ ᱪᱟᱨᱪᱟ ᱨᱮᱱᱟᱜ ᱢᱤᱫᱴᱟᱝ ᱡᱚᱯᱲᱟᱣ᱾ ᱢᱤᱫ ᱚᱠᱛᱚ ᱫᱚ ᱱᱚᱝᱠᱟ ᱵᱚᱱ ᱧᱮᱞ ᱛᱟᱦᱮᱸᱫ, ᱡᱟᱦᱟᱸᱭ ᱠᱳᱞᱠᱟᱛᱟ ᱨᱮᱠᱚ ᱪᱟᱹᱠᱨᱤᱭᱟ ᱥᱮ ᱱᱚᱝᱠᱟᱱ ᱠᱳᱞᱠᱟᱛᱟ ᱞᱮᱠᱟᱱ ᱱᱟᱜᱟᱨ ᱠᱚᱨᱮ ᱠᱚ ᱠᱟᱹᱢᱤᱭᱟ, ᱩᱱᱠᱩ ᱨᱮᱱ ᱥᱮ ᱩᱱᱠᱩ ᱨᱮᱱ ᱜᱤᱫᱽᱨᱟᱹ ᱯᱤᱫᱽᱨᱟᱹ ᱜᱮ ᱥᱮ ᱩᱱᱠᱩᱣᱟᱜ ᱵᱟᱠᱷᱳᱞ ᱨᱮᱜᱮ ᱥᱟᱱᱛᱟᱲᱤ ᱨᱮᱱᱟᱜ ᱪᱟᱨᱪᱟ ᱫᱚ ᱚᱱᱦᱮᱞᱟ ᱞᱮᱠᱟ ᱜᱮ ᱛᱟᱦᱮᱸ ᱠᱟᱱᱟ᱾ ᱵᱟᱹᱱᱩᱜ ᱞᱮᱠᱟ ᱜᱮ᱾ ᱵᱟᱹᱱᱩᱜ ᱞᱮᱠᱟ ᱜᱮ᱾ ᱢᱤᱫ ᱚᱠᱛᱚ ᱱᱚᱝᱠᱟ ᱛᱟᱦᱮᱸ ᱠᱟᱱᱟ, ᱢᱮᱱᱠᱷᱟᱱ ᱱᱤᱛᱚᱜ ᱡᱟᱦᱟᱸ ᱟᱵᱚ ᱵᱚᱱ ᱧᱮᱞ ᱮᱫᱟ, ᱠᱷᱟᱹᱞᱤ ᱠᱳᱞᱠᱟᱛᱟ ᱱᱟᱜᱟᱨ ᱫᱚ ᱵᱟᱝ, ᱠᱳᱞᱠᱟᱛᱟ ᱟᱰᱮᱯᱟᱥᱮ ᱨᱮᱱ ᱦᱚᱲ ᱦᱚᱯᱚᱱ ᱫᱚ ᱵᱟᱝ, ᱟᱛᱳ ᱫᱤᱥᱚᱢ ᱨᱮᱱ ᱦᱚᱸ, ᱢᱟᱱᱮ ᱥᱚᱦᱚᱨ, ᱢᱟᱱᱮ ᱵᱟᱡᱟᱨ ᱮᱞᱟᱠᱟ ᱨᱮᱱ ᱦᱚᱲ ᱦᱚᱯᱚᱱ ᱡᱟᱦᱟᱸᱭ ᱠᱚᱠᱚ ᱠᱟᱹᱢᱤᱭᱟ, ᱡᱟᱦᱟᱸᱭ ᱠᱚ, ᱩᱱᱠᱩ ᱨᱮᱱ ᱜᱤᱫᱽᱨᱟᱹ ᱯᱤᱫᱟᱹᱨ ᱫᱚ ᱥᱟᱱᱛᱟᱲᱤ ᱯᱟᱹᱨᱥᱤ ᱫᱚ ᱵᱟᱝ ᱠᱚ ᱪᱟᱨᱪᱟᱭᱮᱫᱟ᱾ ᱟᱹᱰᱤ ᱢᱟᱨᱟᱝ ᱢᱤᱫᱴᱟᱝ ᱠᱩᱠᱞᱤᱢ ᱫᱚᱦᱚ ᱠᱮᱫᱟ, ᱢᱚᱦᱟᱥᱚᱭ᱾ ᱠᱟᱛᱷᱟ ᱫᱚ ᱦᱩᱭᱩᱜ ᱠᱟᱱᱟ, ᱛᱮᱦᱮᱧ ᱟᱵᱚᱨᱮᱱ ᱡᱟᱦᱟᱸᱭ ᱠᱚ ᱜᱤᱫᱟᱹᱨ ᱯᱤᱫᱟᱹᱨ ᱢᱮᱱᱟᱜ ᱠᱚ, ᱩᱱᱠᱩ ᱜᱤᱫᱟᱹᱨ ᱯᱤᱫᱟᱹᱨ ᱜᱮ ᱟᱹᱰᱤ ᱦᱚᱲ ᱨᱮᱱ ᱜᱮ ᱟᱵᱚ ᱥᱟᱱᱛᱟᱲᱤ ᱛᱮ ᱨᱚᱲ ᱵᱟᱝ ᱠᱚ ᱠᱩᱥᱤᱭᱟᱜ ᱠᱟᱱᱟ ᱥᱮ ᱵᱟᱝ ᱵᱚᱱ ᱠᱩᱥᱤ ᱦᱚᱪᱚ ᱫᱟᱲᱮᱭᱟᱠᱚ ᱠᱟᱱᱟ᱾ ᱟᱫᱚ ᱥᱤᱠᱷᱱᱟᱹᱛ ᱠᱟᱹᱦᱤ ᱛᱮ ᱦᱩᱭ ᱦᱚᱪᱚᱣᱟᱱ ᱥᱮ ᱯᱚᱨᱤᱵᱮᱥ ᱞᱮᱠᱟᱛᱮ ᱦᱩᱭ ᱦᱚᱪᱚᱣᱟᱱ, ᱡᱟᱦᱟᱱ ᱞᱮᱠᱟ ᱛᱮᱜᱮ ᱢᱤᱫᱴᱟᱝ ᱴᱮᱱᱰᱮᱱᱥᱤ ᱜᱮ ᱦᱮᱡ ᱟᱠᱟᱱ ᱛᱟᱵᱚᱱᱟ, ᱢᱤᱫᱴᱟᱝ ᱢᱚᱱᱮᱨᱮ ᱱᱚᱝᱠᱟ ᱢᱤᱫᱴᱟᱝ ᱦᱮᱡ ᱟᱠᱟᱱ ᱛᱟᱵᱚᱱᱟ, ᱮᱴᱟᱜ ᱵᱷᱟᱥᱟ ᱛᱮ ᱥᱮ ᱢᱤᱫᱴᱟᱝ, ᱪᱟᱦᱮ ᱤᱝᱨᱮᱡᱤ ᱦᱳᱠ, ᱵᱟᱝᱞᱟ ᱦᱳᱠ, ᱦᱤᱱᱫᱤ ᱦᱳᱠ, ᱱᱚᱣᱟᱛᱮ ᱜᱤᱫᱽᱨᱟᱹᱧ ᱥᱤᱠᱷᱱᱟᱹᱛ ᱛᱤᱧᱟ᱾ ᱟᱫᱚ ᱡᱚᱠᱷᱚᱱ ᱚᱱᱟᱛᱮ ᱥᱤᱠᱷᱱᱟᱹᱛ ᱠᱟᱱ ᱠᱷᱟᱱ ᱫᱚ ᱩᱱᱤ ᱜᱤᱫᱽᱨᱟᱹ ᱫᱚ ᱚᱱᱛᱮ ᱚᱱᱟ ᱛᱮᱜᱮ ᱡᱟᱹᱥᱛᱤ ᱠᱟᱭᱛᱮ ᱤᱭᱟᱹᱜ ᱠᱟᱱᱟ, ᱢᱚᱦᱰᱟᱜ ᱠᱟᱱᱟ᱾ ᱜᱟᱛᱮ ᱠᱚ ᱛᱟᱭ ᱦᱚᱸ, ᱥᱟᱨᱟᱫᱤᱱ ᱨᱚᱲ ᱨᱚᱯᱚᱲ ᱨᱮᱦᱚᱸ, ᱚᱲᱟᱜ ᱨᱮᱱ ᱮᱸᱜᱟ ᱟᱯᱟ ᱦᱚᱸ ᱚᱱᱟ ᱡᱟᱦᱟᱸ ᱨᱮ ᱠᱚ ᱫᱷᱩᱨᱟᱹᱣ ᱠᱟᱫᱟ, ᱚᱱᱟ ᱞᱮᱠᱟᱛᱮ ᱠᱚ ᱨᱚᱲᱟᱭ ᱞᱟᱹᱜᱤᱫ ᱠᱚ ᱠᱩᱨᱩᱢᱩᱴᱩᱭᱮᱫᱟ᱾ ᱟᱫᱚ ᱚᱱᱟ ᱠᱚ ᱠᱩᱨᱩᱢᱩᱴᱩᱭᱮᱫ ᱠᱷᱟᱱ ᱜᱮ ᱟᱯᱱᱟᱨᱟᱜ ᱡᱟᱦᱟᱸ ᱟᱲᱟᱝ, ᱡᱟᱦᱟᱸ ᱨᱚᱲ, ᱡᱟᱦᱟᱸ ᱯᱟᱹᱨᱥᱤ, ᱚᱱᱟ ᱫᱚ ᱟᱹᱰᱤ ᱴᱷᱮᱱ ᱜᱮᱠᱚ ᱦᱤᱲᱤᱧ ᱦᱚᱴᱚ ᱠᱟᱜ ᱠᱟᱱᱟ, ᱵᱟᱝ ᱠᱚ ᱥᱚᱫᱚᱨ ᱤᱫᱤ ᱫᱟᱲᱮᱭᱟᱜ ᱠᱟᱱᱟ᱾ ᱱᱚᱣᱟ ᱟᱹᱰᱤ ᱥᱟᱹᱨᱤ ᱪᱤᱛᱟᱹᱨᱮᱢ ᱥᱟᱵ ᱨᱟᱠᱟᱵ ᱠᱮᱫᱟ ᱢᱩᱨᱢᱩ ᱜᱚᱢᱠᱮ᱾ ᱱᱚᱣᱟ ᱫᱚ ᱟᱹᱰᱤ ᱥᱟᱹᱨᱤᱜᱮ ᱟᱹᱰᱤ ᱫᱩᱠ ᱨᱮᱱᱟᱜ ᱪᱤᱛᱟᱹᱨ ᱠᱟᱱᱟ᱾ ᱵᱟ, ᱢᱤᱫ ᱚᱠᱛᱚ ᱫᱚ ᱱᱚᱝᱠᱟ ᱧᱮᱞᱚᱜ ᱛᱟᱦᱮᱸᱫ, ᱟᱵᱚ ᱦᱚᱲ ᱦᱚᱯᱚᱱ ᱴᱷᱮᱱ ᱦᱚᱸ, ᱟᱠᱚᱨᱮᱱ ᱜᱤᱫᱽᱨᱟᱹ ᱥᱟᱱᱛᱟᱲᱤ ᱛᱮ ᱵᱟᱠᱚ ᱨᱚᱲ ᱫᱟᱲᱮᱭᱟᱜᱼᱟ, ᱵᱟᱝᱞᱟ ᱛᱮᱠᱚ ᱨᱚᱲᱟ ᱥᱮ ᱮᱴᱟᱜ ᱯᱟᱹᱨᱥᱤ ᱛᱮᱠᱚ ᱨᱚᱲᱟ, ᱱᱚᱣᱟ ᱫᱚ ᱢᱤᱫᱴᱟᱝ ᱜᱚᱨᱚᱵᱽ ᱨᱮᱱᱟᱜ ᱛᱟᱦᱮᱸ ᱠᱟᱱᱟ᱾ ᱜᱚᱨᱚᱵᱽ ᱠᱚ ᱟᱹᱭᱠᱟᱹᱣ ᱛᱟᱦᱮᱸᱫ ᱟᱭᱳ ᱵᱟᱵᱟ ᱠᱚ᱾ ᱢᱮᱱᱠᱷᱟᱱ ᱱᱤᱛᱚᱜ ᱫᱚ ᱚᱱᱟ ᱚᱵᱚᱥᱛᱷᱟ ᱫᱚ ᱵᱟᱹᱱᱩᱜᱼᱟ᱾ ᱱᱤᱛᱚᱜ ᱫᱚ ᱟᱵᱚᱣᱟᱜ ᱥᱟᱱᱛᱟᱲᱤ ᱯᱟᱹᱨᱥᱤ 8 ᱟᱱᱟᱜ ᱥᱩᱪᱤ ᱨᱮ ᱥᱮᱞᱮᱫ ᱟᱠᱟᱱᱟ, ᱚᱥᱴᱚᱢ ᱛᱚᱯᱚᱥᱤᱞ ᱨᱮ ᱥᱮᱞᱮᱫ ᱟᱠᱟᱱᱟ᱾ ᱢᱩᱨᱢᱩ ᱜᱚᱢᱠᱮ, ᱪᱮᱫᱟᱜ ᱱᱚᱝᱠᱟ ᱦᱩᱭᱩᱜ ᱠᱟᱱᱟ? ᱪᱮᱫ ᱟᱵᱚᱣᱟᱜ ᱯᱟᱹᱨᱥᱤ ᱨᱮ ᱪᱮᱫ ᱢᱮᱱᱟᱜᱼᱟ ᱥᱮ ᱮᱴᱟᱜ ᱯᱟᱹᱨᱥᱤ ᱨᱮᱱᱟᱜ ᱪᱮᱫ ᱱᱚᱝᱠᱟ ᱢᱤᱫᱴᱟᱝ ᱟᱠᱚᱨᱥᱚᱱ ᱢᱮᱱᱟᱜᱼᱟ, ᱡᱟᱦᱟᱸ ᱠᱟᱨᱚᱱ ᱦᱚᱛᱮᱡ ᱛᱮ ᱱᱩᱠᱩ ᱯᱚᱯᱚᱝᱲᱟ ᱠᱚ, ᱜᱤᱫᱽᱨᱟᱹ ᱠᱚ, ᱟᱵᱚ ᱦᱚᱸ ᱵᱟᱵᱚᱱ ᱥᱮᱬᱟ ᱦᱚᱪᱚ ᱫᱟᱲᱮᱭᱟᱠᱚ ᱠᱟᱱᱟ ᱟᱨ ᱟᱠᱚ ᱦᱚᱸ ᱤᱱᱴᱟᱨᱮᱥᱴ ᱵᱟᱝ ᱠᱚ ᱵᱩᱡᱷᱟᱹᱣ ᱮᱫᱟ? ᱪᱮᱫ ᱱᱚᱝᱠᱟᱱᱟᱜ ᱢᱮᱱᱟᱜᱼᱟ ᱟᱢᱟᱜ ᱫᱤᱥᱟᱹᱛᱮ? ᱯᱨᱚᱛᱷᱚᱢ ᱦᱩᱭᱩᱜ ᱠᱟᱱᱟ, ᱡᱚᱠᱷᱚᱱ ᱜᱮ ᱟᱵᱚᱨᱮᱱ ᱯᱚᱯᱚᱝᱲᱟ ᱠᱚ ᱢᱤᱫᱴᱟᱝ ᱢᱟᱹᱱᱢᱤ ᱞᱮᱠᱟᱛᱮ ᱛᱮᱭᱟᱨ ᱵᱚᱱ ᱢᱚᱱᱮᱭᱮᱫᱟ, ᱩᱱ ᱫᱚ ᱵᱟᱝᱵᱚᱱ ᱦᱩᱫᱤᱥ ᱮᱫᱟ ᱡᱮ ᱤᱧ ᱡᱟᱦᱟᱸ ᱜᱟᱛᱟᱠ ᱠᱷᱚᱱᱤᱧ ᱦᱮᱡ ᱟᱠᱟᱱ, ᱚᱱᱟ ᱞᱮᱠᱟᱛᱮ ᱟᱵᱚ ᱫᱚ ᱢᱟᱹᱱᱢᱤ ᱫᱚ ᱛᱮᱭᱟᱨ ᱨᱮᱱᱟᱜ ᱢᱟᱱᱚᱥᱤᱠᱚᱛᱟ ᱫᱚ ᱵᱟᱝᱵᱚᱱ ᱛᱮᱭᱟᱨ ᱫᱟᱲᱮ ᱠᱟᱣᱫᱟ᱾ ᱛᱮᱦᱮᱧᱟᱜ ᱡᱩᱜᱽ ᱨᱮ ᱟᱥᱚᱠᱟᱭᱛᱮ ᱥᱟᱱᱟᱢ ᱦᱚᱲ ᱴᱷᱮᱱ ᱜᱮ ᱠᱚᱢ ᱟᱨ ᱵᱮᱥᱤ ᱦᱩᱭ ᱦᱚᱪᱚᱣᱟᱱ ᱴᱟᱠᱟ ᱯᱚᱭᱥᱟ, ᱟᱨᱛᱷᱤᱠ ᱪᱤᱠᱟᱛᱮ ᱰᱷᱮᱨ ᱠᱷᱚᱱ ᱰᱷᱮᱨᱟᱭ, ᱟᱭᱟᱜ ᱪᱮᱫ ᱞᱮᱠᱟᱛᱮ ᱠᱮᱨᱤᱭᱟᱨ ᱪᱮᱫ ᱞᱮᱠᱟᱛᱮ ᱵᱮᱱᱟᱣᱟᱭ, ᱟᱡ ᱪᱮᱫ ᱞᱮᱠᱟᱛᱮ ᱥᱩᱠ ᱥᱟᱱᱛᱤ ᱛᱮ ᱫᱚᱦᱚᱭ ᱛᱟᱦᱮᱱᱟ, ᱱᱚᱣᱟ ᱥᱮᱱ ᱜᱮ ᱮᱸᱜᱟ ᱟᱯᱟ ᱠᱷᱚᱱ ᱡᱟᱦᱟᱸᱭ ᱜᱤᱫᱟᱹᱨ ᱵᱚᱱ ᱵᱮᱱᱟᱣᱮ ᱠᱟᱱ ᱫᱚ, ᱛᱮᱭᱟᱨᱮ ᱠᱟᱱ ᱫᱚ, ᱩᱱᱤᱭᱟᱜ ᱢᱚᱱᱮ ᱦᱚᱸ ᱚᱱᱛᱮ ᱜᱮ ᱡᱟᱹᱥᱛᱤ ᱠᱟᱭᱛᱮ ᱪᱟᱞᱟᱜ ᱠᱟᱱ᱾ ᱟᱨ ᱡᱟᱦᱟᱸᱢ ᱞᱟᱹᱭ ᱠᱮᱫᱟ, ᱚᱥᱴᱚᱢ ᱛᱚᱯᱚᱥᱤᱞ ᱨᱮ ᱢᱤᱫᱴᱟᱝ ᱚᱱᱛᱚᱨᱵᱷᱩᱠᱛᱤ ᱠᱟᱱᱟ ᱟᱵᱚᱣᱟᱜ ᱵᱷᱟᱥᱟ᱾ ᱚᱥᱴᱚᱢ ᱛᱚᱯᱚᱥᱤᱞ ᱨᱮ ᱚᱱᱛᱚᱨᱵᱷᱩᱠᱛᱤ ᱥᱮᱞᱮᱫ ᱟᱠᱟᱱᱟ ᱢᱮᱱᱛᱮ ᱫᱚ ᱱᱩᱠᱩ ᱡᱟᱹᱛ, ᱥᱟᱱᱛᱟᱲ ᱡᱟᱹᱛ ᱢᱤᱫᱴᱟᱝ ᱨᱤᱠᱚᱜᱱᱤᱥᱚᱱ, ᱢᱤᱫᱴᱟᱝ ᱩᱯᱨᱩᱢ ᱫᱚ ᱵᱷᱟᱨᱚᱛᱤᱭᱚ ᱞᱮᱠᱟᱛᱮ, ᱵᱷᱟᱨᱚᱛ ᱨᱮᱱ ᱢᱤᱫᱴᱟᱝ ᱡᱟᱹᱛ ᱞᱮᱠᱟᱛᱮ ᱱᱩᱠᱩ ᱩᱯᱨᱩᱢ ᱫᱚ ᱥᱮᱴᱮᱨ ᱟᱠᱟᱱᱟ, ᱚᱱᱟ ᱵᱟᱛᱟᱣ ᱟᱠᱟᱫᱟᱭ᱾ ᱢᱮᱱᱠᱷᱟᱱ ᱚᱱᱟ ᱩᱯᱨᱩᱢ ᱛᱮᱫᱚ ᱱᱩᱠᱩᱣᱟᱜ ᱞᱟᱡ ᱫᱚ ᱵᱟᱝ ᱵᱷᱟᱹᱨᱛᱤ ᱟᱠᱟᱱᱟ᱾ ᱛᱮᱦᱮᱧ ᱫᱚ ᱵᱤᱥᱮᱥ ᱠᱟᱛᱮ ᱠᱮᱨᱤᱭᱟᱨᱤᱥᱴ ᱠᱟᱱᱟ ᱠᱚ, ᱚᱠᱟᱴᱟᱜ ᱞᱟᱭᱤᱱ ᱛᱤᱧ ᱯᱟᱲᱦᱟᱣ ᱞᱮᱠᱷᱟᱱ, ᱚᱠᱟ ᱦᱚᱨ ᱛᱮ ᱜᱤᱫᱽᱨᱟᱹᱧ ᱰᱟᱦᱟᱨᱟᱣ ᱞᱮᱠᱷᱟᱱ ᱡᱟᱹᱥᱛᱤ ᱠᱷᱚᱱ ᱡᱟᱹᱥᱛᱤ ᱯᱚᱭᱥᱟᱭ ᱟᱭᱟ, ᱥᱩᱠ ᱛᱮᱭ ᱛᱟᱦᱮᱱᱟ, ᱱᱤᱭᱟᱹ ᱠᱟᱱᱟ ᱠᱟᱛᱷᱟ ᱫᱚ᱾ ᱠᱟᱡᱮᱭ ᱚᱱᱠᱟ ᱫᱚ ᱵᱟᱝ, ᱵᱷᱟᱥᱟ ᱪᱤᱱᱛᱟᱹ ᱵᱷᱟᱵᱽᱱᱟ, ᱱᱚᱣᱟ ᱪᱟᱨᱪᱟᱣ ᱢᱤᱫᱴᱟᱝ ᱟᱞᱟᱫᱟ ᱢᱤᱫᱴᱟᱝ ᱢᱟᱱᱚᱥᱤᱠᱚᱛᱟ ᱨᱮᱱᱟᱜ ᱫᱚᱨᱠᱟᱨ ᱢᱮᱱᱟᱜᱼᱟ᱾ ᱟᱹᱰᱤ ᱥᱟᱹᱨᱤ ᱠᱟᱛᱷᱟᱢ ᱞᱟᱹᱭ ᱠᱟᱫᱟ ᱱᱚᱣᱟ ᱫᱚ᱾ ᱟᱨ ᱚᱱᱟ ᱢᱟᱱᱚᱥᱤᱠᱚᱛᱟ ᱫᱚ ᱩᱱᱜᱮ ᱛᱮᱭᱟᱨᱚᱜᱼᱟ ᱡᱚᱠᱷᱚᱱ ᱮᱸᱜᱟ ᱟᱯᱟ ᱠᱷᱚᱱ ᱟᱵᱚ, ᱡᱮᱢᱚᱱ ᱤᱧ ᱟᱢ ᱠᱷᱚᱱ ᱡᱚᱠᱷᱚᱱ ᱞᱟᱝ ᱛᱮᱭᱟᱨᱚᱜ ᱠᱟᱱ, ᱟᱞᱟᱝ ᱫᱚ ᱜᱚ ᱵᱟᱵᱟ ᱴᱷᱮᱱ ᱠᱷᱚᱱ ᱞᱟᱝ ᱥᱮᱬᱟ ᱟᱠᱟᱫᱟ, ᱟᱛᱳ ᱚᱲᱟᱜ ᱨᱮᱞᱟᱝ ᱧᱮᱞ ᱠᱟᱛᱮ ᱞᱟᱝ ᱥᱮᱬᱟ ᱟᱠᱟᱫᱟ᱾ ᱟᱞᱟᱝ ᱡᱩᱫᱤ ᱚᱱᱠᱟ ᱞᱟᱝ ᱤᱭᱟᱹᱭᱟ, ᱟᱞᱟᱝ ᱨᱮᱱ ᱜᱤᱫᱽᱨᱟᱹ ᱠᱤᱪᱷᱩ ᱨᱮᱦᱚᱸ ᱦᱮᱡ ᱟᱭᱟ, ᱟᱨ ᱡᱩᱫᱤ ᱟᱞᱟᱝ ᱜᱮ ᱜᱤᱫᱽᱨᱟᱹ ᱡᱩᱫᱟᱹ ᱦᱚᱨ ᱛᱮᱞᱟᱝ ᱰᱟᱦᱟᱨᱟᱣ ᱮᱭᱟ, ᱱᱚᱣᱟ ᱫᱚ ᱵᱟᱝ ᱚᱱᱛᱮ, ᱛᱟᱦᱚᱞᱮ ᱠᱷᱟᱱ ᱫᱚ ᱢᱤᱫᱴᱟᱝ ᱡᱩᱫᱟᱹ ᱥᱮᱱ ᱜᱮ ᱪᱟᱞᱟᱜᱼᱟ᱾ ᱜᱚ ᱵᱟᱵᱟᱣᱟᱜ ᱥᱮ ᱡᱟᱦᱟᱸᱭ ᱜᱟᱨᱡᱮᱱ ᱠᱚᱣᱟᱜ ᱥᱟᱱᱛᱟᱲ ᱠᱟᱹᱱᱟᱹᱧ, ᱚᱱᱟ ᱩᱯᱨᱩᱢ ᱞᱟᱦᱟᱛᱮ ᱵᱩᱡᱷᱟᱹᱣ ᱦᱩᱭᱩᱜᱼᱟ ᱡᱮ ᱤᱧ ᱫᱚ ᱥᱟᱱᱛᱟᱲ ᱞᱮᱠᱟᱛᱤᱧ ᱦᱟᱨᱟᱜ ᱢᱟ, ᱥᱟᱱᱛᱟᱲ ᱞᱮᱠᱟᱛᱤᱧ ᱠᱤᱥᱟᱹᱬᱚᱜ ᱢᱟ᱾ ᱱᱚᱣᱟ ᱪᱮ, ᱱᱚᱣᱟ ᱢᱟᱱᱚᱥᱤᱠᱚᱛᱟ ᱦᱮᱡ ᱞᱮᱱᱠᱷᱟᱱ ᱜᱮ ᱛᱚᱵᱮ ᱟᱹᱱᱤᱡ ᱜᱮ᱾ ᱟᱹᱰᱤ ᱱᱟᱯᱟᱭᱮᱢ ᱞᱟᱹᱭ ᱠᱮᱫ ᱛᱟᱵᱚᱱᱟ ᱢᱩᱨᱢᱩ ᱜᱚᱢᱠᱮ᱾ ᱢᱩᱪᱟᱹᱫ ᱨᱮ ᱢᱤᱫᱴᱟᱝ ᱠᱩᱠᱞᱤ ᱫᱚᱦᱚ ᱦᱩᱭᱩᱜ ᱠᱟᱱᱟ, ᱱᱚᱣᱟ ᱠᱷᱚᱱ ᱪᱮᱫ ᱞᱮᱠᱟ ᱠᱟᱛᱮ ᱟᱵᱚ ᱵᱚᱱ ᱫᱩᱜᱩᱜᱼᱟ, ᱟᱵᱚᱨᱮᱱ ᱜᱤᱫᱽᱨᱟᱹ ᱪᱮᱫ ᱞᱮᱠᱟ ᱠᱟᱛᱮ ᱯᱟᱹᱨᱥᱤ ᱠᱚ ᱥᱮᱬᱟ ᱫᱟᱲᱮᱭᱟᱜᱼᱟ, ᱚᱠᱟ ᱞᱮᱠᱟᱱ ᱠᱟᱹᱢᱤ ᱦᱚᱨᱟ ᱟᱵᱚᱣᱟᱜ ᱥᱟᱵ ᱞᱟᱹᱠ ᱠᱟᱱᱟ, ᱦᱚᱸᱜᱼᱚ ᱱᱟ ᱠᱚ ᱠᱩᱠᱞᱤ ᱠᱚ ᱦᱤᱡᱩᱜᱼᱟ, ᱱᱚᱝᱠᱟᱱ ᱠᱟᱛᱷᱟ ᱠᱚ ᱨᱟᱠᱟᱵ ᱦᱤᱡᱩᱜᱼᱟ᱾ ᱟᱢᱟᱜ ᱦᱩᱫᱤᱥ ᱛᱮᱫᱚ ᱚᱠᱟ ᱞᱮᱠᱟᱱ ᱠᱟᱹᱢᱤ ᱦᱚᱨᱟ ᱵᱚᱱ ᱥᱟᱵ ᱞᱮᱠᱷᱟᱱ, ᱱᱚᱜᱼᱚᱭ ᱡᱮ ᱦᱟᱦᱟᱲᱟᱜ ᱪᱤᱛᱟᱹᱨ ᱨᱮᱱᱟᱜ ᱠᱟᱛᱷᱟᱢ ᱥᱟᱵ ᱨᱟᱠᱟᱵ ᱠᱮᱫᱟ, ᱦᱚᱸᱜᱼᱚ ᱱᱚᱝᱠᱟᱱ ᱪᱤᱛᱟᱹᱨ ᱠᱷᱚᱱ ᱟᱵᱚ ᱵᱚᱱ ᱫᱩᱜ ᱫᱟᱲᱮᱭᱟᱜᱼᱟ? ᱤᱧᱟᱹᱜ ᱵᱷᱟᱵᱽᱱᱟ ᱛᱮ, ᱤᱧᱟᱹᱜ ᱪᱤᱱᱛᱟᱹ ᱞᱮᱠᱟᱛᱮ, ᱱᱚᱜᱼᱚᱭ ᱡᱮ ᱟᱵᱚᱣᱟᱜ ᱯᱟᱹᱨᱥᱤ ᱵᱚᱱ ᱠᱤᱥᱟᱹᱬ ᱫᱟᱲᱮᱭᱟᱜᱼᱟ, ᱟᱵᱚᱣᱟᱜ ᱯᱟᱹᱨᱥᱤ ᱵᱚᱱ ᱵᱟᱧᱪᱟᱣ ᱫᱚᱦᱚ ᱫᱟᱲᱮᱭᱟᱜᱼᱟ, ᱟᱵᱚ ᱦᱚᱸ ᱥᱟᱱᱛᱟᱲ ᱡᱟᱹᱛ ᱞᱮᱠᱟᱛᱮ ᱩᱯᱨᱩᱢ ᱵᱚᱱ ᱫᱚᱦᱚ ᱫᱟᱲᱮᱭᱟᱜᱼᱟ᱾ ᱱᱚᱜᱼᱚᱭ ᱡᱮ ᱟᱵᱚ ᱡᱟᱦᱟᱸᱭ ᱠᱚ ᱵᱚᱱ ᱥᱤᱠᱷᱱᱟᱹᱛ ᱦᱤᱡᱩᱜ ᱠᱟᱱ ᱫᱚ, ᱡᱮ ᱡᱟᱦᱟᱸᱭ ᱠᱚ ᱵᱟᱡᱟᱨ ᱨᱮ ᱥᱟᱦᱟᱨ ᱨᱮᱵᱚᱱ ᱠᱟᱹᱢᱤᱭᱮᱫ ᱫᱚ, ᱱᱩᱠᱩ ᱴᱷᱮᱱ ᱟᱹᱰᱤ ᱢᱟᱨᱟᱝ ᱫᱟᱭ ᱢᱤᱫᱴᱟᱝ ᱫᱚ ᱢᱮᱱᱟᱜᱼᱟ, ᱱᱚᱣᱟ ᱫᱚ ᱵᱟᱛᱟᱣ ᱦᱩᱭᱩᱜᱼᱟ᱾ ᱡᱮᱢᱚᱱ ᱤᱧ ᱢᱮᱱ ᱞᱟᱹᱜᱤᱫᱚᱜ ᱠᱟᱱᱟ, ᱡᱟᱦᱟᱸᱭ ᱠᱚᱫᱚ ᱫᱚᱢᱮ ᱠᱟᱹᱢᱤ ᱡᱚᱦᱚᱲ ᱨᱮᱠᱚ ᱛᱟᱦᱮᱱᱟ, ᱟᱠᱚᱣᱟᱜ ᱠᱟᱹᱢᱤ ᱪᱷᱟᱲᱟ ᱮᱴᱟᱜ ᱪᱤᱱᱛᱟᱹ ᱫᱮᱥᱤ ᱫᱚ ᱵᱟᱝᱠᱚ ᱪᱤᱱᱛᱟᱹ ᱫᱟᱲᱮᱭᱟᱜᱼᱟ᱾ ᱢᱤᱫᱴᱟᱝ ᱰᱟᱠᱛᱟᱨ, ᱰᱟᱠᱛᱟᱨ ᱫᱚ ᱨᱩᱜᱤ ᱡᱚᱠᱷᱚᱱᱮ ᱧᱮᱞᱮᱭᱟ, ᱩᱱ ᱡᱚᱠᱷᱟᱱ ᱫᱚ ᱩᱱᱤᱭᱟᱜ ᱫᱚ ᱤᱧ ᱪᱤᱞᱤ ᱠᱟᱹᱱᱟᱹᱧ, ᱪᱮᱫ ᱞᱮᱠᱟᱛᱤᱧ ᱤᱭᱟᱹᱜᱼᱟ, ᱚᱱᱟ ᱠᱚᱫᱚ ᱵᱟᱝ᱾ ᱟᱨ ᱩᱱᱤ ᱫᱚ ᱩᱱᱤ ᱟᱛᱮᱫ ᱜᱮ ᱥᱮᱛᱟᱜ ᱠᱟᱱ ᱧᱤᱫᱟᱹ ᱠᱟᱱ, ᱢᱟᱱᱮ ᱡᱟ ᱥᱚᱵ ᱥᱚᱢᱚᱭ ᱩᱱᱤ ᱚᱱᱟ ᱜᱮᱠᱚ ᱪᱤᱱᱛᱟᱹᱭᱟ᱾ ᱢᱤᱫᱴᱟᱝ ᱤᱧᱡᱤᱱᱤᱭᱟᱨ ᱦᱚᱲ, ᱩᱱᱤ ᱦᱚᱸ ᱚᱱᱟ ᱦᱚᱨ ᱛᱮᱜᱮ ᱪᱤᱱᱛᱟᱹᱭᱟ᱾ ᱥᱟᱢᱟᱡᱤᱠ ᱪᱤᱱᱛᱟᱹ, ᱟᱭᱟᱜ ᱯᱟᱹᱨᱥᱤ ᱪᱤᱱᱛᱟᱹ, ᱟᱹᱨᱤᱪᱟᱹᱞᱤ, ᱫᱷᱚᱨᱢᱚ ᱪᱤᱱᱛᱟᱹ, ᱱᱚᱣᱟ ᱠᱚᱫᱚ ᱩᱱᱟᱹᱜ ᱫᱚ ᱵᱟᱝ ᱦᱮᱡ ᱟᱭᱟ᱾ ᱡᱟᱦᱟᱸᱭ ᱠᱚ ᱟᱵᱚᱨᱮᱱ ᱚᱯᱷᱤᱥ ᱠᱚᱨᱮ ᱵᱚᱱ ᱪᱟᱹᱠᱨᱤᱭᱮᱫᱟ, ᱱᱩᱠᱩ ᱫᱚ ᱢᱤᱫᱴᱟᱝ ᱜᱚᱛ ᱨᱮᱵᱚᱱ ᱠᱟᱹᱢᱤᱭᱮᱫᱟ ᱛᱚ, ᱩᱱᱠᱩ ᱫᱚ ᱛᱚᱵᱩ ᱠᱤᱪᱷᱩ ᱥᱚᱢᱚᱭ ᱠᱚ ᱧᱟᱢᱟ, ᱟᱭᱟᱜ ᱚᱯᱷᱤᱥ ᱨᱮ ᱡᱟᱦᱟᱸᱭ ᱠᱟᱹᱢᱤ ᱠᱮᱫ, ᱚᱱᱟ ᱛᱟᱭᱚᱢ ᱛᱮ ᱠᱤᱪᱷᱩ ᱮᱴᱟᱜ ᱮᱴᱟᱜ ᱥᱟᱢᱟᱡᱤᱠ ᱪᱤᱱᱛᱟᱹ ᱵᱷᱟᱵᱽᱱᱟ ᱥᱮ ᱮᱴᱟᱜ ᱨᱮᱱᱟᱜ ᱜᱟᱞᱢᱟᱨᱟᱣ ᱥᱮ ᱮᱴᱟᱜ ᱞᱮᱠᱟᱱᱟᱜ ᱤᱭᱟᱹ ᱨᱮᱦᱚᱸ ᱠᱚ ᱡᱚᱲᱟᱣ ᱫᱟᱲᱮᱭᱟᱜᱼᱟ᱾ ᱟᱨ ᱢᱤᱫᱴᱟᱝ ᱠᱤᱪᱷᱩ ᱢᱮᱱᱟᱜ ᱵᱚᱱᱟ, ᱡᱟᱦᱟᱸᱭ ᱠᱚᱫᱚ ᱥᱤᱠᱷᱱᱟᱹᱛ ᱜᱮᱛᱟᱵᱚᱱ ᱠᱟᱹᱢᱤ, ᱟᱡ ᱮ ᱥᱤᱠᱷᱱᱟᱹᱛ ᱠᱟᱱᱟ, ᱟᱡ ᱦᱚᱸᱭ ᱥᱤᱠᱷᱱᱟᱹᱛ ᱠᱚᱣᱟ᱾ ᱢᱟᱦᱟᱥᱚᱭ ᱠᱚ ᱢᱮᱱᱟᱜ ᱠᱚᱣᱟ᱾ ᱢᱟᱦᱟᱥᱚᱭ ᱠᱚ, ᱩᱱᱠᱩ ᱢᱟᱦᱟᱥᱚᱭ ᱴᱷᱮᱱ ᱡᱚᱛᱚ ᱠᱷᱚᱱ ᱡᱟᱹᱥᱛᱤ ᱠᱷᱚᱱ ᱡᱟᱹᱥᱛᱤ ᱫᱟᱭ ᱫᱚ ᱢᱮᱱᱟᱜᱼᱟ, ᱚᱱᱟ ᱫᱚ ᱵᱟᱛᱟᱣ ᱦᱩᱭᱩᱜᱼᱟ᱾ ᱟᱠᱚ ᱫᱚ ᱥᱚᱢᱟᱡᱽ ᱜᱚᱴᱷᱚᱱ ᱨᱮᱱ ᱢᱤᱫᱴᱟᱝ ᱠᱟᱹᱨᱤᱜᱚᱞ ᱠᱟᱱᱟ ᱠᱚ, ᱢᱟᱹᱱᱢᱤ ᱜᱚᱴᱷᱚᱱ ᱨᱮᱱ ᱠᱟᱹᱨᱤᱜᱚᱞ ᱠᱟᱱᱟ ᱠᱚ᱾ ᱟᱫᱚ ᱟᱡ ᱡᱩᱫᱤ ᱚᱱᱟᱭ ᱢᱚᱱᱮᱭᱟ, ᱤᱧ ᱥᱟᱱᱛᱟᱲ ᱠᱟᱹᱱᱟᱹᱧ, ᱥᱟᱱᱛᱟᱲ ᱞᱮᱠᱟᱛᱮ, ᱥᱟᱱᱛᱟᱲᱟᱜ ᱟᱹᱨᱤᱪᱟᱹᱞᱤ ᱞᱮᱠᱟᱛᱮ ᱤᱧ ᱨᱮᱱ ᱥᱟᱱᱛᱟᱲ ᱜᱤᱫᱽᱨᱟᱹ ᱠᱚ ᱡᱩᱫᱤ ᱠᱚ ᱛᱟᱦᱮᱱᱟ, ᱟᱨ ᱵᱟᱝ ᱠᱚ ᱛᱟᱦᱮᱱᱟ, ᱡᱟᱦᱟᱸ ᱴᱷᱮᱱ ᱜᱮ ᱚᱠᱛᱚᱧ ᱧᱟᱢᱟ, ᱡᱟᱦᱟᱸ ᱴᱷᱮᱱ ᱜᱮ ᱥᱩᱡᱳᱜᱽ ᱤᱧ ᱧᱟᱢᱟ, ᱚᱸᱰᱮ ᱱᱚᱣᱟ ᱞᱮᱠᱟᱛᱤᱧ ᱜᱟᱞᱢᱟᱨᱟᱣᱟ, ᱱᱚᱣᱟ ᱞᱮᱠᱟᱛᱤᱧ ᱥᱤᱠᱷᱱᱟᱹᱛ ᱠᱚᱣᱟ, ᱛᱟᱦᱚᱞᱮ ᱠᱷᱟᱱ ᱢᱤᱫ ᱫᱤᱱ ᱦᱤᱞᱳᱜ ᱦᱚᱸᱜᱼᱚ ᱱᱚᱣᱟ ᱡᱟᱹᱛ ᱥᱮ ᱯᱟᱹᱨᱥᱤ ᱥᱮ ᱫᱷᱚᱨᱚᱢ ᱥᱮ ᱟᱹᱨᱤᱪᱟᱹᱞᱤ ᱡᱟᱦᱟᱸ ᱜᱮ ᱢᱮᱱ ᱢᱮ, ᱱᱩᱠᱩ ᱠᱚ ᱵᱟᱧᱪᱟᱣ ᱫᱚᱦᱚ ᱫᱟᱲᱮᱭᱟᱜᱼᱟ᱾ ᱱᱩᱠᱩ ᱴᱷᱮᱱ ᱜᱮ ᱡᱟᱹᱥᱛᱤ ᱠᱟᱭᱛᱮ, ᱡᱟᱹᱥᱛᱤ ᱠᱷᱚᱱ ᱡᱟᱹᱥᱛᱤ ᱠᱟᱭᱛᱮ ᱟᱺᱜᱤᱵᱷᱟᱨ ᱫᱚ ᱞᱟᱫᱮᱜ ᱠᱟᱱᱟ, ᱱᱩᱠᱩ ᱴᱷᱮᱱ ᱟᱺᱜᱤᱵᱷᱟᱨ ᱡᱟᱹᱥᱛᱤ ᱞᱟᱫᱮᱜ ᱠᱟᱱᱟ᱾ ᱢᱮᱱᱠᱷᱟᱱ ᱱᱚᱰᱮ ᱟᱨ ᱢᱤᱫᱴᱟᱝ ᱦᱩᱰᱤᱧ ᱦᱩᱰᱤᱧ ᱠᱩᱠᱞᱤ ᱛᱮᱱᱟᱜ ᱦᱤᱡᱩᱜ ᱠᱟᱱᱟ᱾ ᱢᱩᱨᱢᱩ ᱜᱚᱢᱠᱮ, ᱟᱢ ᱡᱟᱦᱟᱸ ᱠᱟᱛᱷᱟᱢ ᱞᱟᱹᱭ ᱠᱮᱫᱟ, ᱡᱟᱦᱟᱸᱭ ᱰᱟᱠᱛᱟᱨ ᱠᱚᱣᱟᱜ ᱠᱟᱛᱷᱟᱢ ᱞᱟᱹᱭ ᱠᱮᱫᱟ, ᱤᱧᱡᱤᱱᱤᱭᱟᱨ ᱠᱚᱣᱟᱜ ᱠᱟᱛᱷᱟᱢ ᱞᱟᱹᱭ ᱠᱮᱫᱟ, ᱥᱮ ᱚᱯᱷᱤᱥ ᱠᱚᱨᱮ ᱡᱟᱦᱟᱸᱭ ᱠᱚ ᱠᱟᱹᱢᱤᱭᱟ ᱩᱱᱠᱩᱣᱟᱜ ᱠᱟᱛᱷᱟᱢ ᱞᱟᱹᱭ ᱠᱮᱫᱟ, ᱢᱮᱱᱠᱷᱟᱱ ᱱᱚᱣᱟ ᱛᱚ ᱥᱟᱹᱨᱤ ᱠᱟᱱᱟ, ᱩᱱᱤ ᱰᱟᱠᱛᱟᱨᱮ ᱦᱩᱭᱩᱜ, ᱤᱧᱡᱤᱱᱤᱭᱟᱨᱮ ᱦᱩᱭᱩᱜ, ᱥᱮ ᱞᱟᱹᱴᱩ ᱢᱤᱫᱴᱟᱝ ᱦᱩᱫᱟᱹ ᱨᱤᱱᱤᱡ ᱚᱯᱷᱤᱥᱟᱨᱮ ᱦᱩᱭᱩᱜ, ᱩᱱᱤ ᱫᱚ ᱥᱟᱱᱛᱟᱲ ᱠᱟᱱᱟᱭ᱾ ᱮᱠᱟᱞ᱾ ᱱᱚᱣᱟ ᱛᱚ ᱥᱟᱹᱨᱤ ᱩᱯᱨᱩᱢ ᱠᱟᱱ ᱛᱟᱭᱟ᱾ ᱦᱮᱸ, ᱦᱮᱸ᱾ ᱪᱟᱦᱮ ᱩᱱᱤ ᱨᱚᱲ ᱟᱨ ᱵᱟᱭ ᱨᱚᱲ, ᱩᱯᱨᱩᱢ ᱛᱚ ᱱᱚᱣᱟ ᱠᱟᱱ ᱛᱟᱭᱟ᱾ ᱛᱚ ᱱᱩᱠᱩᱣᱟᱜ ᱢᱤᱫᱴᱟᱝ ᱥᱟᱢᱟᱡᱤᱠ ᱡᱤᱵᱚᱱ ᱢᱮᱱᱟᱜ ᱛᱟᱠᱚᱣᱟ, ᱢᱤᱫᱴᱟᱝ ᱜᱷᱟᱨᱚᱸᱡᱽ ᱢᱮᱱᱟᱜ ᱛᱟᱠᱚᱣᱟ᱾ ᱡᱟᱦᱟᱸᱭ ᱰᱟᱠᱛᱟᱨ ᱠᱚ ᱦᱚᱥᱯᱤᱴᱟᱞ ᱠᱷᱚᱱᱮ ᱨᱩᱣᱟᱹᱲ ᱠᱟᱱᱟ, ᱤᱧᱡᱤᱱᱤᱭᱟᱨ ᱠᱚ ᱟᱠᱚᱣᱟᱜ ᱠᱟᱹᱢᱤ ᱠᱷᱚᱱ ᱠᱚ ᱨᱩᱣᱟᱹᱲ ᱠᱟᱱᱟ, ᱥᱮ ᱞᱟᱹᱴᱩ ᱚᱯᱷᱤᱥᱟᱨ ᱦᱚᱸ ᱚᱲᱟᱜ ᱛᱮᱠᱚ ᱨᱩᱣᱟᱹᱲ ᱦᱤᱡᱩᱜ ᱠᱟᱱᱟ ᱚᱯᱷᱤᱥ ᱠᱷᱚᱱ᱾ ᱚᱱᱛᱚᱛᱚ ᱚᱲᱟᱜ ᱨᱮᱛᱚ ᱠᱚ ᱨᱚᱲ ᱫᱟᱲᱮᱭᱟᱜᱼᱟ ᱥᱮ ᱵᱟᱠᱚ ᱨᱚᱲ ᱫᱟᱲᱮᱭᱟᱜᱼᱟ? ᱟᱢ ᱫᱚ ᱤᱧᱡᱤᱱᱤᱭᱟᱨ ᱠᱟᱱᱟᱢ ᱢᱮᱱᱛᱮ ᱥᱮ ᱰᱟᱠᱛᱟᱨ ᱠᱟᱱᱟᱢ ᱢᱮᱱᱛᱮ ᱡᱮ ᱟᱢ ᱫᱚ ᱥᱟᱱᱛᱟᱲᱤ ᱛᱮᱜᱮ ᱵᱟᱢ ᱨᱚᱲᱟ, ᱱᱚᱣᱟ ᱡᱩᱫᱤ ᱵᱚᱱ ᱥᱟᱵᱟ, ᱛᱟᱦᱚᱞᱮ ᱛᱚ ᱥᱟᱹᱨᱤᱜᱮ ᱨᱚᱲ ᱯᱟᱹᱨᱥᱤ ᱪᱟᱨᱪᱟ ᱫᱚ ᱟᱡᱷᱟᱴ ᱜᱮᱭᱟ᱾ ᱟᱫᱚ ᱠᱟᱛᱷᱟ ᱨᱮ ᱵᱟᱠᱚ ᱞᱟᱹᱭᱟ, ᱤᱝᱨᱮᱡᱤ ᱛᱮ ᱢᱤᱫᱴᱟᱝ ᱠᱟᱛᱷᱟ ᱢᱮᱱᱟᱜᱼᱟ, "Charity begins at home." ᱟᱢ ᱚᱲᱟᱜ ᱠᱷᱚᱱ ᱜᱮ ᱟᱢᱟᱜ, ᱢᱟᱱᱮ, ᱢᱚᱦᱚᱛ ᱠᱟᱹᱢᱤ ᱫᱚ ᱮᱛᱚᱦᱚᱵ ᱦᱩᱭᱩᱜ ᱛᱟᱢᱟ᱾ ᱟᱢ ᱡᱩᱫᱤ ᱟᱢᱟᱜ ᱚᱲᱟᱜ ᱨᱮ ᱥᱟᱱᱛᱟᱲᱤ ᱛᱮ ᱵᱟᱢ ᱨᱚᱲᱟ, ᱛᱟᱦᱚᱞᱮ ᱠᱤᱱᱛᱩ ᱟᱢᱤᱡ ᱜᱤᱫᱽᱨᱟᱹ ᱦᱚᱸ ᱥᱟᱱᱛᱟᱲᱤ ᱫᱚ ᱵᱟᱭ ᱨᱚᱲᱟ᱾ ᱢᱟᱱᱮ, ᱮᱛᱚᱦᱚᱵ ᱨᱮᱜᱮ ᱡᱟᱦᱟᱸ ᱠᱟᱛᱷᱟ ᱠᱚᱞᱟᱝ ᱜᱟᱞᱢᱟᱨᱟᱣ ᱠᱮᱫᱟ, ᱢᱟᱱᱮ, ᱱᱚᱝᱠᱟᱱ ᱢᱤᱫᱴᱟᱝ ᱡᱮᱱᱟᱨᱮᱥᱚᱱ ᱠᱚ ᱥᱮᱴᱮᱨᱚᱜ ᱠᱟᱱᱟ, ᱦᱤᱡᱩᱜ ᱠᱟᱱᱟ ᱠᱚ, ᱡᱟᱦᱟᱸ ᱠᱚᱣᱟᱜ ᱩᱯᱨᱩᱢ ᱫᱚ, ᱥᱮ ᱩᱱᱤ ᱫᱚ ᱥᱟᱱᱛᱟᱲ ᱠᱟᱱᱟᱭ, ᱩᱱᱤᱭᱟᱜ ᱩᱯᱨᱩᱢ ᱫᱚ ᱚᱱᱟ ᱯᱚᱫᱚᱵᱤ ᱵᱮᱜᱚᱨ ᱵᱩᱡᱷᱟᱹᱣ ᱫᱚ ᱢᱩᱥᱠᱤᱞ ᱠᱟᱱ ᱜᱮᱭᱟ᱾ ᱢᱩᱨᱢᱩ ᱜᱚᱢᱠᱮ, ᱛᱮᱦᱮᱧ ᱥᱟᱱᱛᱟᱲᱤ ᱟᱠᱷᱲᱟ ᱨᱮ ᱦᱮᱡ ᱠᱟᱛᱮ ᱟᱹᱰᱤ ᱜᱚᱱᱚᱝ ᱟᱱᱟᱜ ᱠᱟᱛᱷᱟ ᱠᱚᱢ ᱞᱟᱹᱭ ᱠᱮᱫ ᱛᱟᱵᱚᱱᱟ ᱨᱚᱲ ᱯᱟᱹᱨᱥᱤ ᱪᱟᱨᱪᱟ ᱵᱟᱠᱷᱨᱟ ᱛᱮ᱾ ᱟᱹᱰᱤ ᱟᱹᱰᱤ ᱥᱟᱨᱦᱟᱣ ᱛᱟᱦᱮᱱ ᱠᱟᱱᱟ᱾ ᱛᱮᱦᱮᱧᱟᱜ ᱜᱟᱞᱢᱟᱨᱟᱣ ᱫᱚ ᱱᱚᱰᱮ ᱜᱮᱞᱟᱝ ᱢᱩᱪᱟᱹᱫᱟ᱾ ᱢᱟ ᱟᱞᱮ ᱯᱟᱦᱴᱟ ᱠᱷᱚᱱ ᱡᱚᱦᱟᱨ᱾ ᱡᱚᱦᱟᱨ, ᱡᱚᱦᱟᱨ, ᱡᱚᱦᱟᱨ᱾ ᱥᱟᱱᱛᱟᱲᱤ ᱨᱚᱲ ᱯᱟᱹᱨᱥᱤ ᱪᱟᱨᱪᱟ ᱱᱚᱣᱟ ᱥᱟᱛᱟᱢ ᱵᱟᱵᱚᱛ ᱟᱥᱩᱛᱳᱥ ᱢᱩᱨᱢᱩ ᱥᱟᱶ ᱠᱩᱠᱞᱤ ᱨᱚᱯᱚᱲ ᱯᱮ ᱟᱸᱡᱚᱢ ᱠᱮᱫ ᱛᱟᱵᱚᱱᱟ᱾ ᱠᱩᱠᱞᱤ ᱨᱮᱫᱚᱭ ᱛᱟᱦᱮᱸ ᱠᱟᱱᱟ ᱯᱚᱨᱤᱢᱚᱞ ᱦᱮᱢᱵᱽᱨᱚᱢ᱾ ᱛᱮᱦᱮᱧ ᱟᱠᱷᱲᱟ ᱨᱮᱭᱟᱜ ᱢᱩᱪᱟᱹᱫ ᱨᱮᱫᱚ ᱞᱚᱵᱟ ᱢᱩᱨᱢᱩ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱥᱚᱡᱷᱮ ᱞᱟᱜᱽᱲᱮ ᱥᱮᱨᱮᱧ ᱵᱚᱱ ᱟᱸᱡᱚᱢ ᱛᱚᱨᱟ ᱞᱮᱜᱮ᱾ ᱥᱮᱨᱮᱧ ᱨᱮᱫᱚ ᱥᱚᱨᱳᱡᱽᱢᱚᱱᱤ ᱥᱚᱨᱮᱱ ᱟᱨ ᱜᱳᱞᱟᱯᱤ ᱢᱟᱱᱰᱤ᱾ ᱞᱚᱵᱟ ᱢᱩᱨᱢᱩ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱥᱚᱡᱷᱮ ᱞᱟᱜᱽᱲᱮ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚ ᱠᱤᱱ ᱛᱟᱦᱮᱸ ᱠᱟᱱᱟ ᱥᱚᱨᱳᱡᱽᱢᱚᱱᱤ ᱥᱚᱨᱮᱱ ᱟᱨ ᱜᱳᱞᱟᱯᱤ ᱢᱟᱱᱰᱤ᱾ ᱱᱚᱣᱟ ᱥᱮᱨᱮᱧ ᱥᱟᱶ ᱛᱮᱜᱮ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾